ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱞᱚᱵᱟ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱚᱦᱨᱟᱭ ᱥᱮᱨᱮᱧ᱾ ᱥᱮᱨᱮᱧ ᱨᱮᱫᱚ ᱜᱳᱞᱟᱯᱤ ᱢᱟᱱᱰᱤ ᱟᱨ ᱥᱚᱨᱳᱡᱽᱢᱩᱱᱤ ᱥᱚᱨᱮᱱ᱾ ᱡᱟᱸᱜᱟ ᱛᱟᱞᱠᱷᱟ ᱵᱟᱵᱟ ᱫᱤᱧ ᱠᱟᱱ᱾ ᱞᱚᱵᱟ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱚᱦᱨᱟᱭ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱜᱳᱞᱟᱯᱤ ᱢᱟᱱᱰᱤ ᱟᱨ ᱥᱚᱨᱳᱡᱽᱢᱩᱱᱤ ᱥᱚᱨᱮᱱ᱾ ᱱᱤᱛᱚᱜ ᱫᱚ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱚᱱᱫᱷᱨᱚ ᱯᱨᱚᱫᱮᱥ ᱨᱮᱭᱟᱜ ᱠᱩᱨᱱᱩᱞ ᱨᱮ 13,430 ᱠᱟᱨᱳᱲ ᱴᱟᱠᱟ ᱠᱷᱚᱨᱪᱟ ᱛᱮ ᱛᱮᱭᱟᱨ ᱟᱭᱢᱟ ᱩᱛᱱᱟᱹᱣ ᱟᱱᱟᱜ ᱯᱟᱱᱛᱷᱟ ᱨᱮᱭᱟᱜ ᱵᱩᱱᱤᱭᱟᱹᱫ ᱫᱷᱤᱨᱤ ᱵᱤᱫ, ᱩᱰᱷᱟᱹᱣ ᱥᱟᱹᱜᱩᱱ ᱟᱨ ᱡᱟᱹᱛᱤ ᱠᱷᱟᱹᱛᱤᱨ ᱮ ᱟᱞᱟᱭ ᱠᱮᱫᱼᱟ᱾ ᱱᱚᱣᱟ ᱞᱟᱥᱟᱲᱦᱮᱫ ᱛᱮ ᱢᱟᱨᱟᱝ ᱢᱚᱱᱛᱨᱤ ᱫᱚ ᱢᱤᱫ ᱫᱤᱥᱩᱣᱟᱹ ᱡᱚᱢᱮᱞᱟᱭ ᱨᱮᱦᱚᱸᱭ ᱵᱷᱟᱥᱚᱱ ᱠᱮᱫᱼᱟ᱾ ᱵᱤᱡᱮᱯᱤ ᱫᱚ ᱵᱤᱦᱟᱨ ᱵᱤᱫᱷᱟᱱ ᱥᱚᱵᱷᱟ ᱵᱟᱪᱷᱱᱟᱣ ᱫᱤᱥᱟᱹ 19 ᱡᱚᱱᱟ ᱦᱟᱜ ᱨᱟᱹᱥᱤᱭᱟᱹ ᱧᱩᱛᱩᱢ ᱥᱟᱶᱛᱮ ᱛᱮᱥᱟᱨ ᱞᱤᱥᱴ ᱮ ᱥᱚᱫᱚᱨ ᱟᱠᱟᱫᱼᱟ᱾ ᱱᱚᱣᱟ ᱦᱟᱞᱚ ᱵᱤᱡᱮᱯᱤ ᱫᱚ ᱮᱱᱰᱤᱮ ᱜᱩᱴ ᱟᱜ ᱴᱷᱟᱶ ᱦᱟᱯᱟᱴᱤᱧ ᱨᱮ ᱵᱤᱫᱷᱟᱱ ᱥᱚᱵᱷᱟ ᱨᱮᱭᱟᱜ 101 ᱜᱚᱴᱟᱝ ᱴᱷᱟᱶ ᱨᱮᱜᱮ ᱨᱟᱹᱥᱤᱭᱟᱹ ᱧᱩᱛᱩᱢ ᱮ ᱥᱚᱫᱚᱨ ᱠᱮᱫᱼᱟ᱾ ᱠᱮᱱᱫᱨᱤᱭᱚ ᱢᱚᱱᱛᱨᱤ ᱪᱤᱨᱟᱜᱽ ᱯᱟᱥᱣᱟᱱ ᱟᱭᱩᱨ ᱛᱮ ᱞᱳᱠ ᱡᱚᱱᱚᱥᱚᱠᱛᱤ ᱯᱟᱨᱴᱤ ᱨᱟᱢᱵᱤᱞᱟᱥ ᱫᱚ ᱦᱚᱞᱟ ᱵᱤᱦᱟᱨ ᱵᱤᱫᱷᱟᱱ ᱥᱚᱵᱷᱟ ᱵᱟᱪᱷᱱᱟᱣ ᱫᱤᱥᱟᱹ 14 ᱡᱚᱱᱟ ᱨᱟᱹᱥᱤᱭᱟᱹ ᱦᱟᱜ ᱯᱩᱭᱞᱩ ᱞᱤᱥᱴ ᱮ ᱥᱚᱫᱚᱨ ᱟᱠᱟᱫᱼᱟ᱾ ᱚᱱᱛᱮ ᱵᱤᱦᱟᱨ ᱵᱤᱫᱷᱟᱱ ᱥᱚᱵᱷᱟ ᱵᱟᱪᱷᱱᱟᱣ ᱫᱤᱥᱟᱹ ᱡᱚᱱᱚᱛᱟ ᱫᱚᱞ ᱤᱭᱩᱱᱟᱭᱴᱮᱰ, ᱡᱮᱰᱤᱭᱩ, ᱦᱚᱸ 44 ᱡᱚᱱᱟ ᱦᱟᱜ ᱨᱟᱹᱥᱤᱭᱟᱹ ᱞᱤᱥᱴ ᱮ ᱥᱚᱫᱚᱨ ᱟᱠᱟᱫᱼᱟ᱾ ᱯᱚᱱᱚᱛ ᱨᱮ ᱵᱷᱳᱴᱟᱨ ᱞᱤᱥᱴ ᱨᱮᱭᱟᱜ ᱧᱩᱢᱟᱱᱟᱜ ᱥᱚᱦᱟᱨ ᱥᱩᱫᱷᱨᱟᱹᱣᱱᱤ ᱥᱮ ᱮᱥᱟᱭᱟᱨ ᱨᱮᱱᱟᱜ ᱦᱟᱹᱴᱤᱧ ᱞᱮᱠᱟᱛᱮ ᱢᱟᱨᱮ ᱞᱤᱥᱴ ᱥᱟᱶ ᱢᱤᱞᱟᱹᱣ ᱠᱟᱛᱮ ᱧᱮᱞ ᱥᱮ ᱢᱮᱯᱤᱝ ᱫᱟᱨᱟᱭ ᱛᱮ 3 ᱠᱟᱨᱳᱲ 50 ᱞᱟᱠᱷ ᱵᱷᱳᱴᱟᱨᱟᱜ ᱢᱤᱞ ᱧᱟᱢ ᱟᱠᱟᱱᱟ᱾ ᱱᱚᱣᱟ ᱫᱟᱨᱟᱭ ᱛᱮ ᱮᱥᱟᱭᱟᱨ ᱚᱠᱛᱮ ᱢᱮᱯᱤᱝ ᱨᱮ ᱧᱩᱛᱩᱢ ᱦᱮᱱᱟᱜ ᱵᱷᱳᱴᱟᱨ ᱠᱚᱫᱚ ᱱᱟᱣᱟ ᱠᱟᱨᱛᱮ ᱱᱩᱛᱷᱤ ᱥᱟᱠᱟᱢ ᱯᱨᱚᱢᱟᱱ ᱥᱮ ᱢᱤᱞᱟᱹᱣ ᱠᱟᱛᱮ ᱧᱮᱞ ᱨᱮᱱᱟᱜ ᱞᱟᱹᱠᱛᱤ ᱵᱟᱹᱱᱩᱜ ᱟᱱᱟᱝ᱾ ᱢᱮᱱ ᱛᱚᱨᱟ ᱞᱮᱠ ᱠᱟᱱᱟ, ᱮᱥᱟᱭᱟᱨ ᱨᱮᱭᱟᱜ ᱥᱚᱡᱽ ᱥᱟᱯᱲᱟᱣ ᱞᱮᱠᱟᱛᱮ ᱯᱚᱱᱚᱛ ᱨᱮ 2002 ᱥᱟᱞᱮ ᱨᱮᱱᱟᱜ ᱵᱷᱳᱴᱟᱨ ᱞᱤᱥᱴ ᱥᱟᱶ ᱡᱷᱚᱛᱚᱢ ᱠᱷᱚᱱ ᱢᱩᱪᱟᱹᱫ ᱥᱚᱫᱚᱨ ᱟᱠᱟᱱ ᱞᱤᱥᱴ ᱢᱤᱞᱟᱹᱣ ᱠᱟᱛᱮ ᱧᱮᱞ ᱥᱮ ᱢᱮᱯᱤᱝ ᱨᱮᱱᱟᱜ ᱠᱟᱹᱢᱤ ᱫᱚ ᱢᱩᱪᱟᱹᱫ ᱛᱷᱚᱠ ᱨᱮ ᱦᱮᱱᱟᱜᱼᱟ᱾ ᱥᱨᱤᱞᱚᱝᱠᱟ ᱨᱮᱱ ᱢᱟᱨᱟᱝ ᱢᱚᱱᱛᱨᱤ ᱢᱟᱱᱚᱛᱤᱭᱟᱹ ᱦᱚᱨᱤᱱᱤ ᱚᱢᱚᱨᱥᱩᱨᱡᱚ ᱯᱮ ᱢᱟᱦᱟ ᱨᱮ ᱥᱟᱸᱜᱷᱟᱨ ᱨᱮ ᱮᱱᱟᱝ ᱥᱮᱛᱟᱜ ᱱᱟᱣᱟ ᱫᱤᱞᱞᱤ ᱛᱮ ᱥᱮᱴᱮᱨ ᱟᱠᱟᱱᱟ᱾ ᱩᱱᱤᱭᱟᱜ ᱱᱚᱣᱟ ᱥᱟᱸᱜᱷᱟᱨ ᱫᱟᱨᱟᱭ ᱛᱮ ᱵᱟᱱᱟᱨ ᱫᱤᱥᱚᱢ ᱢᱩᱫᱽᱨᱮ ᱥᱤᱵᱤᱞ ᱥᱟᱹᱜᱟᱹᱭ ᱫᱚ ᱟᱨᱦᱚᱸ ᱠᱮᱴᱮᱡᱚᱜᱼᱟ ᱢᱮᱱᱛᱮ ᱵᱤᱫᱮᱥ ᱢᱚᱱᱛᱨᱚᱠ ᱮ ᱢᱮᱱᱮᱫᱼᱟ᱾ ᱢᱟᱱᱚᱛᱤᱭᱟᱹ ᱦᱚᱨᱤᱱᱤ ᱚᱢᱚᱨᱥᱩᱨᱡᱚ ᱫᱚ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱟᱨ ᱠᱮᱱᱫᱨᱤᱭᱚ ᱵᱤᱫᱮᱥ ᱢᱚᱱᱛᱨᱤ ᱰᱚᱠᱴᱚᱨ ᱮᱥ ᱡᱚᱭᱥᱚᱝᱠᱚᱨ ᱥᱟᱶ ᱮ ᱫᱩᱲᱩᱵ ᱧᱟᱯᱟᱢᱟ᱾ ᱧᱩᱢ ᱛᱚᱨᱟ ᱞᱮᱠ ᱠᱟᱱᱟ, ᱥᱨᱤᱞᱚᱝᱠᱟ ᱨᱮᱱ ᱢᱟᱨᱟᱝ ᱢᱚᱱᱛᱨᱤᱭᱟᱜ ᱫᱚ ᱱᱚᱣᱟ ᱜᱮ ᱯᱳᱭᱞᱳ ᱵᱷᱟᱨᱚᱛ ᱥᱟᱸᱜᱷᱟᱨ᱾ ᱡᱷᱟᱲᱜᱨᱟᱢ ᱡᱮᱞᱟ ᱱᱚᱭᱟᱜᱨᱟᱢ ᱛᱷᱟᱱᱟ ᱨᱮᱭᱟᱜ 12 ᱱᱚᱢᱵᱚᱨ ᱚᱧᱪᱚᱞ ᱨᱮ ᱦᱮᱱᱟᱜ ᱪᱚᱱᱫᱨᱚᱨᱮᱠᱷᱟ ᱟᱹᱫᱤᱢ ᱮᱵᱷᱮᱱ ᱜᱟᱶᱛᱟ ᱨᱮᱱ ᱠᱚᱲᱟ ᱠᱩᱲᱤ ᱠᱚᱣᱟᱜ ᱥᱟᱹᱦᱤ ᱡᱩᱦᱤ ᱛᱮ ᱡᱟᱣ ᱥᱮᱨᱢᱟ ᱞᱮᱠᱟᱜᱮ ᱱᱮᱥ ᱦᱚᱸ ᱜᱟᱶᱛᱟ ᱨᱮᱭᱟᱜ 16 ᱟᱱᱟᱜ ᱥᱮᱨᱢᱟ ᱯᱩᱨᱟᱹᱣ ᱵᱟᱨ ᱢᱟᱦᱟᱨᱤ ᱦᱳᱢ ᱴᱤᱢ ᱯᱷᱩᱴᱵᱚᱞ ᱠᱷᱮᱞᱚᱸᱰ ᱦᱮᱯᱨᱟᱣ ᱛᱚᱸᱜᱮ ᱪᱟᱸᱫᱚ ᱯᱟᱨᱚᱢᱮᱱ 5 ᱟᱨ 6 ᱢᱟᱹᱦᱤᱛ ᱦᱤᱞᱚᱜ ᱟᱹᱰᱤ ᱡᱟᱸᱠ ᱡᱚᱢᱚᱠ ᱟᱨ ᱠᱩᱥᱤ ᱨᱟᱹᱥᱠᱟᱹ ᱛᱟᱞᱟᱛᱮ ᱦᱩᱭ ᱥᱟᱹᱛ ᱮᱱᱟ᱾ ᱥᱮᱛᱟᱜ ᱵᱮᱲᱟ ᱟᱛᱳ ᱨᱮᱱ ᱱᱟᱭᱠᱮ ᱵᱟᱵᱟ ᱥᱤᱨᱡᱚᱱ ᱢᱟᱱᱰᱤ ᱟᱛᱳ ᱨᱮᱱ ᱢᱚᱬᱮ ᱢᱟᱯᱟᱧᱡᱤ ᱠᱚ ᱟᱛᱮ ᱢᱟᱨᱟᱝ ᱵᱩᱨᱩ ᱥᱟᱶᱛᱮ ᱟᱛᱳ ᱨᱮᱱ ᱵᱚᱸᱜᱟ ᱛᱟᱞᱟ ᱟᱠᱟᱱ ᱥᱟᱱᱟᱢ ᱠᱚ ᱧᱩᱛᱩᱢ ᱛᱮ ᱵᱚᱸᱜᱟ ᱵᱩᱨᱩ ᱥᱟᱹᱛ ᱛᱟᱭᱚᱢ ᱢᱟᱨᱮᱱ ᱠᱷᱮᱞᱚᱸᱰᱤᱭᱟᱹ ᱥᱚᱝᱠᱚᱨ ᱢᱟᱱᱰᱤ ᱟᱨ ᱢᱟᱹᱡᱷᱤ ᱵᱟᱵᱟ ᱥᱤᱵᱟᱹᱱ ᱢᱟᱱᱰᱤ ᱛᱤᱠᱤᱱ ᱯᱷᱩᱴᱵᱚᱞ ᱛᱷᱟᱹᱭᱟᱹ ᱞᱟᱲᱟᱣ ᱛᱟᱭᱚᱢ ᱠᱷᱮᱞᱚᱸᱰ ᱦᱮᱯᱨᱟᱣ ᱫᱚ ᱮᱦᱚᱵ ᱞᱮᱱᱟ᱾ ᱦᱮᱯᱨᱟᱣ ᱨᱮ ᱥᱮᱞᱮᱫ ᱞᱮᱱ 16 ᱜᱚᱴᱟᱝ ᱫᱚᱞ ᱠᱚ ᱢᱩᱫᱽᱨᱮ ᱯᱷᱟᱭᱱᱟᱞ ᱠᱷᱮᱞᱚᱸᱰ ᱨᱮᱫᱚ ᱵᱮᱞᱟᱡᱳᱨ ᱯᱷᱩᱴᱵᱚᱞ ᱫᱚᱞ 1-0 ᱜᱳᱞ ᱛᱮ ᱠᱷᱮᱢᱟᱥᱚᱞ ᱯᱷᱩᱴᱵᱚᱞ ᱫᱚᱞ ᱦᱟᱨᱟᱣ ᱠᱟᱛᱮ ᱯᱩᱭᱞᱩ ᱥᱤᱨᱯᱷᱟᱹᱭ ᱦᱟᱢᱮᱴ ᱠᱮᱫᱟ᱾ ᱥᱤᱨᱯᱷᱟᱹ ᱪᱟᱯᱟᱞ ᱟᱠᱷᱲᱟ ᱨᱮ ᱢᱩᱨᱩᱫᱷᱩᱞ ᱢᱟᱱᱚᱛᱟᱱ ᱡᱳᱜᱮᱱᱫᱨᱚᱱᱟᱛᱷ ᱴᱩᱰᱩ, ᱰᱟᱠᱛᱟᱨ ᱵᱤᱡᱚᱱ ᱴᱩᱰᱩ, ᱰᱟᱠᱛᱟᱨ ᱥᱩᱡᱚᱱ ᱴᱩᱰᱩ, ᱡᱷᱚᱛᱚ ᱢᱟᱥᱴᱟᱨ, ᱠᱟᱹᱫᱷᱟᱹᱭ ᱦᱮᱢᱵᱨᱚᱢ, ᱞᱚᱫᱷᱮᱭᱟ ᱦᱟᱸᱥᱫᱟ, ᱨᱚᱜᱷᱩᱱᱟᱛᱷ ᱢᱩᱨᱢᱩ, ᱥᱩᱵᱷᱟᱥ ᱦᱟᱸᱥᱫᱟ, ᱫᱤᱱᱮᱥ ᱢᱩᱨᱢᱩ, ᱢᱟᱨᱮᱱ ᱢᱟᱹᱡᱷᱤ ᱵᱟᱵᱟ ᱞᱚᱠᱷᱚᱱ ᱢᱟᱱᱰᱤ, ᱢᱟᱨᱮᱱ ᱜᱟᱶᱛᱟ ᱥᱩᱛᱨᱮᱛ ᱥᱩᱱᱤᱞ ᱴᱩᱰᱩ, ᱢᱟᱹᱡᱷᱤ ᱵᱟᱵᱟ ᱥᱤᱢᱟᱹᱱ ᱢᱟᱱᱰᱤ, ᱠᱷᱮᱞᱚᱸᱰ ᱫᱚᱨᱚᱫᱤᱭᱟᱹ ᱨᱚᱛᱷᱤᱱ ᱢᱟᱱᱰᱤ, ᱵᱷᱤᱢ ᱢᱟᱱᱰᱤ, ᱢᱟᱨᱥᱟᱞ ᱢᱟᱱᱰᱤ, ᱡᱚᱜᱚᱱᱱᱟᱛᱷ ᱴᱩᱰᱩ, ᱥᱩᱠᱞᱟᱞ ᱦᱮᱢᱵᱨᱚᱢ ᱥᱟᱶᱛᱮ ᱟᱭᱢᱟ ᱧᱩᱢ ᱩᱨᱩᱢ ᱜᱚᱢᱠᱮ ᱠᱚᱦᱚᱸ ᱥᱮᱴᱮᱨ ᱠᱚ ᱛᱟᱦᱮᱸ ᱠᱟᱱᱟ᱾ ᱜᱟᱶᱛᱟ ᱨᱮᱱ ᱜᱮ ᱠᱷᱮᱞᱚᱸᱰ ᱥᱩᱛᱨᱮᱛ ᱛᱟᱨᱟᱪᱟᱸᱫᱽ ᱴᱩᱰᱩ ᱱᱚᱣᱟᱭ ᱵᱟᱰᱟᱭ ᱦᱚᱪᱚ ᱟᱠᱟᱫ ᱞᱮᱭᱟ᱾ ᱯᱚᱱᱚᱛ ᱨᱮᱭᱟᱜ ᱯᱮᱨᱟᱭ ᱡᱷᱚᱛᱚᱢ ᱡᱮᱞᱟ ᱨᱮᱜᱮ ᱥᱤᱢ ᱨᱟᱜ ᱥᱮᱡ ᱨᱮᱭᱟᱲ ᱨᱟᱵᱟᱝ ᱨᱮᱭᱟᱜ ᱟᱢᱮᱡᱽ ᱟᱸᱜᱚᱪᱚᱜ ᱠᱟᱱᱟ᱾ ᱮᱞᱟᱝ ᱡᱚᱠᱷᱟ ᱦᱚᱸ ᱟᱹᱰᱤ ᱛᱮᱫ ᱠᱚᱢ ᱟᱠᱟᱱᱟ᱾ ᱠᱳᱞᱠᱟᱛᱟ ᱨᱮ ᱮᱱᱟᱝ ᱥᱮᱛᱟᱜ ᱡᱷᱚᱛᱚᱢ ᱠᱷᱚᱱ ᱠᱚᱢ ᱮᱞᱟᱝ ᱡᱚᱠᱷᱟ 23.4 ᱰᱤᱜᱽᱨᱤ ᱥᱮᱞᱥᱤᱭᱟᱥ ᱨᱮᱠᱚᱨᱰ ᱟᱠᱟᱱᱟ, ᱡᱟᱦᱟᱸ ᱫᱚ ᱥᱟᱹᱵᱤᱠ ᱠᱷᱚᱱ 1.4 ᱰᱤᱜᱽᱨᱤ ᱠᱚᱢ᱾ ᱫᱟᱨᱟᱠᱟᱱ ᱢᱤᱫ ᱦᱟᱯᱛᱟ ᱯᱚᱱᱚᱛ ᱨᱮᱱᱟᱜ ᱫᱚᱠᱷᱤᱱ ᱱᱟᱠᱷᱟ ᱨᱮ ᱦᱮᱱᱟᱜ ᱡᱷᱚᱛᱚᱢ ᱡᱮᱞᱟ ᱨᱮᱜᱮ ᱥᱩᱠᱷᱟᱹ ᱟᱵᱚᱦᱟᱣᱟ ᱛᱟᱦᱮᱱᱟ᱾ ᱛᱚᱵᱮ ᱵᱚᱝᱜᱳᱯᱚᱥᱟᱜᱚᱨ ᱨᱮ ᱩᱱᱟᱹᱜ ᱠᱟᱱ ᱯᱩᱪᱷᱤᱢᱤ ᱡᱷᱚᱧᱡᱟ ᱚᱨᱥᱚᱝ ᱛᱮ ᱢᱮᱭᱟᱝ ᱟᱨ ᱮᱸᱫᱽᱨᱟᱭ ᱦᱤᱞᱚᱜ ᱥᱟᱹᱢᱩᱫ ᱡᱟᱯᱟᱜ ᱡᱮᱞᱟ ᱠᱚᱨᱮ ᱦᱟᱹᱞᱠᱟᱹ ᱫᱟᱜ ᱡᱟᱹᱲᱤ ᱨᱮᱱᱟᱜ ᱟᱸᱥ ᱦᱮᱱᱟᱜᱼᱟ ᱢᱮᱱᱛᱮ ᱟᱞᱤᱯᱩᱨ ᱟᱵᱚᱦᱟᱣᱟ ᱫᱚᱯᱛᱚᱨ ᱨᱮᱱ ᱥᱟᱬᱮᱥᱤᱭᱟᱹ ᱰᱚᱠᱴᱚᱨ ᱥᱚᱣᱨᱤᱥ ᱵᱚᱱᱫᱳᱯᱟᱫᱽᱫᱷᱟᱭ ᱢᱮᱱ ᱟᱠᱟᱫᱼᱟ᱾ ᱛᱚᱸᱜᱮ ᱥᱮᱨᱢᱟ ᱡᱩᱱ ᱪᱟᱸᱫᱚ ᱠᱷᱚᱱ ᱥᱮᱯᱴᱮᱢᱵᱚᱨ ᱪᱟᱸᱫᱚ ᱵᱷᱤᱛᱤᱨ ᱨᱮ ᱯᱚᱱᱚᱛ ᱨᱮᱭᱟᱜ ᱥᱤᱨᱟᱹ ᱵᱟᱪᱷᱱᱟᱱᱤ ᱚᱯᱷᱤᱥᱟᱨᱟᱜ ᱫᱚᱯᱛᱚᱨ ᱫᱚ ᱵᱷᱳᱴᱟᱨ ᱞᱤᱥᱴᱤ ᱠᱷᱚᱱ 100 ᱠᱷᱚᱱ ᱦᱚᱸ ᱵᱟᱹᱲᱛᱤ ᱵᱟᱝᱞᱟᱫᱮᱥᱤ ᱱᱟᱜᱟᱨᱤᱭᱟᱹ ᱠᱚᱣᱟᱜ ᱧᱩᱛᱩᱢ ᱵᱟᱫ ᱟᱠᱟᱫᱼᱟ᱾ ᱯᱚᱱᱚᱛ ᱨᱮᱭᱟᱜ 10 ᱜᱚᱴᱟᱝ ᱡᱮᱞᱟ ᱠᱷᱚᱱ ᱡᱷᱚᱛᱚᱢ ᱨᱮ 112 ᱡᱚᱱᱟ ᱵᱟᱝᱞᱟᱫᱮᱥᱤ ᱪᱤᱱᱦᱟᱹᱣ ᱟᱠᱟᱫ ᱠᱚᱣᱟ᱾ 750 ᱡᱚᱱᱟ ᱠᱷᱚᱱ ᱦᱚᱸ ᱵᱟᱹᱲᱛᱤ ᱥᱚᱱᱫᱮᱦᱚᱣᱟᱱ ᱠᱚ ᱱᱤᱭᱟᱹ ᱛᱚᱫᱚᱱᱛᱚ ᱱᱤᱛ ᱦᱚᱸ ᱪᱟᱞᱟᱜ ᱠᱟᱱᱟ᱾ ᱡᱟᱦᱟᱸ 10 ᱜᱚᱴᱟᱝ ᱡᱮᱞᱟ ᱨᱮ ᱱᱚᱝᱠᱟᱱ ᱜᱷᱚᱴᱚᱱᱟ ᱜᱷᱚᱴᱟᱣ ᱟᱠᱟᱱᱟ, ᱚᱱᱟ ᱠᱚᱫᱚ ᱠᱟᱱᱟ ᱱᱚᱫᱤᱭᱟ, ᱦᱩᱜᱽᱞᱤ, ᱯᱩᱨᱩᱵ ᱵᱚᱨᱫᱷᱚᱢᱟᱱ, ᱯᱩᱨᱩᱵ ᱢᱮᱫᱤᱱᱯᱩᱨ, ᱢᱩᱨᱥᱤᱫᱟᱵᱟᱫᱽ, ᱢᱟᱞᱫᱟ, ᱩᱛᱛᱚᱨ ᱫᱤᱱᱟᱡᱽᱯᱩᱨ, ᱠᱳᱪᱵᱤᱦᱟᱨ, ᱩᱛᱛᱚᱨ ᱟᱨ ᱫᱚᱠᱷᱤᱱ 24 ᱯᱚᱨᱜᱚᱱᱟ᱾ ᱫᱤᱥᱚᱢ ᱡᱟᱠᱟᱛ ᱨᱮ GST ᱠᱟᱹᱴᱷᱟᱹᱢ ᱨᱮᱱᱟᱜ ᱟᱹᱨᱩ ᱯᱷᱮᱨᱟᱣ ᱫᱚ ᱱᱤᱭᱟᱹ ᱢᱩᱫᱽ ᱨᱮᱜᱮ ᱠᱟᱹᱢᱤ ᱨᱮ ᱡᱚᱣᱟᱣ ᱟᱠᱟᱱᱟ᱾ LIC ᱥᱮ ᱡᱤᱵᱚᱱ ᱵᱤᱢᱟ ᱟᱨ ᱦᱚᱲ ᱯᱤᱪᱷᱤ ᱥᱟᱥᱛᱷᱚ ᱵᱤᱢᱟ ᱨᱮᱫᱚ GST ᱯᱩᱨᱟᱹ ᱪᱷᱟᱹᱲ ᱮᱢ ᱟᱠᱟᱱᱟ᱾ ᱱᱚᱣᱟ ᱫᱟᱨᱟᱭ ᱛᱮ ᱱᱮ ᱦᱚᱲ ᱠᱚᱫᱚ ᱟᱹᱰᱤ ᱛᱮᱫ ᱠᱚ ᱩᱯᱠᱟᱹᱨᱚᱜᱼᱟ ᱟᱨ ᱩᱱᱠᱩ ᱦᱚᱸ ᱵᱤᱢᱟ ᱞᱟᱹᱜᱤᱫ ᱤᱪᱪᱷᱟᱹ ᱵᱟᱲᱦᱟᱣ ᱛᱟᱠᱚᱣᱟ ᱢᱮᱱᱛᱮ ᱡᱤᱵᱚᱱ ᱵᱤᱢᱟ ᱰᱚᱜᱚᱨ ᱨᱮ ᱵᱟᱰᱟᱭ ᱟᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱥᱚᱦᱨᱟᱭ ᱯᱚᱨᱚᱵᱽ ᱯᱟᱹᱦᱤᱞ ᱚᱠᱟ ᱞᱮᱠᱟ ᱢᱟᱱᱟᱣᱟᱜ ᱠᱟᱱ ᱛᱟᱦᱮᱸᱫ ᱟᱨ ᱱᱤᱛᱚᱜ ᱚᱠᱟ ᱞᱮᱠᱟ ᱢᱟᱱᱟᱜ ᱠᱟᱱᱟ, ᱱᱚᱣᱟ ᱥᱟᱛᱟᱢ ᱵᱟᱵᱚᱛ ᱜᱟᱞᱢᱟᱨᱟᱣ ᱨᱮᱭᱟᱜ ᱯᱳᱭᱞᱳ ᱦᱟᱹᱴᱤᱧ᱾ ᱥᱮᱞᱮᱫ ᱟᱠᱟᱱᱟ ᱠᱚ ᱠᱟᱞᱤᱪᱚᱨᱚᱱ ᱢᱩᱨᱢᱩ, ᱪᱚᱱᱫᱨᱚ ᱢᱳᱦᱚᱱ ᱴᱩᱰᱩ ᱟᱨ ᱪᱚᱱᱫᱨᱚ ᱢᱳᱦᱚᱱ ᱢᱟᱱᱰᱤ᱾ ᱥᱚᱦᱨᱟᱭ ᱯᱚᱨᱚᱵᱽ ᱨᱮᱱᱟᱜ ᱥᱮᱫᱟᱭ ᱟᱨ ᱱᱤᱛ, ᱱᱚᱣᱟ ᱥᱟᱛᱟᱢ ᱵᱟᱵᱚᱛ ᱛᱮᱦᱮᱧ ᱜᱟᱞᱢᱟᱨᱟᱣ ᱞᱟᱹᱜᱤᱫ ᱥᱟᱱᱛᱟᱲᱤ ᱟᱠᱷᱲᱟ ᱨᱮ ᱱᱮᱣᱛᱟ ᱦᱩᱭ ᱟᱠᱟᱱᱟ ᱵᱟᱨ ᱦᱚᱲ ᱢᱟᱱᱚᱛᱟᱱ ᱜᱚᱢᱠᱮ ᱠᱤᱱ, ᱪᱚᱱᱫᱨᱚ ᱢᱳᱦᱚᱱ ᱴᱩᱰᱩ ᱟᱨ ᱠᱟᱞᱤᱪᱚᱨᱚᱱ ᱢᱩᱨᱢᱩ ᱜᱚᱢᱠᱮ᱾ ᱢᱟ ᱟᱞᱮ ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱡᱚᱦᱟᱨ, ᱡᱚᱦᱟᱨ᱾ ᱯᱳᱭᱞᱳ ᱨᱮᱜᱮ ᱜᱚᱢᱠᱮ ᱟᱢᱟᱜ ᱩᱯᱨᱩᱢ ᱞᱟᱹᱭ ᱛᱟᱵᱚᱱ ᱢᱮ᱾ ᱧᱩᱛᱩᱢ ᱛᱤᱧ ᱫᱚ ᱪᱚᱱᱫᱨᱚ ᱢᱳᱦᱚᱱ ᱴᱩᱰᱩ᱾ ᱟᱛᱳ ᱚᱲᱟᱜ ᱫᱚ ᱫᱚᱠᱠᱷᱤᱱ ᱵᱟᱸᱠᱩᱲᱟ, ᱵᱟᱨᱤᱠᱩᱞ ᱛᱷᱟᱱᱟ, ᱟᱛᱳ ᱫᱚ ᱜᱟᱲᱯᱟᱦᱟᱲ᱾ ᱟᱫᱚ ᱱᱟᱞᱦᱟ ᱠᱟᱹᱢᱤ ᱞᱮᱠᱟᱛᱮ ᱱᱮᱛᱟᱨ ᱫᱚ ᱠᱳᱞᱠᱟᱛᱟ ᱨᱮᱜᱮ ᱜᱤᱨᱤᱵᱟᱥ ᱠᱟᱛᱮ ᱢᱮᱱᱟᱜ ᱟᱠᱟᱫᱤᱧᱟ᱾ ᱚᱱᱟ ᱫᱚ ᱴᱟᱞᱤᱜᱚᱸᱡᱽ ᱨᱮᱱᱟᱜ ᱵᱟᱸᱥᱫᱽᱨᱳᱱᱤ ᱨᱮ᱾ ᱟᱨ ᱠᱟᱹᱢᱤ ᱫᱚ ᱱᱟᱜ ᱠᱷᱟᱱ ᱥᱤᱯᱤᱝ ᱠᱚᱨᱯᱳᱨᱮᱥᱚᱱ ᱨᱤᱧ ᱠᱟᱹᱢᱤᱭᱟ᱾ ᱟᱪᱪᱷᱟ᱾ ᱟᱨ ᱠᱳᱞᱠᱟᱛᱟ ᱨᱮ ᱛᱟᱦᱮᱸ ᱠᱟᱛᱮ ᱦᱚᱸ ᱱᱟᱱᱟ ᱦᱩᱱᱟᱹᱨ ᱜᱟᱶᱛᱟ ᱠᱚ ᱥᱟᱞᱟᱜ ᱦᱚᱸ ᱡᱚᱯᱲᱟᱣ ᱢᱮᱱᱟᱧᱟ᱾ ᱵᱚᱨᱛᱚᱢᱟᱱ ᱫᱚ ᱠᱳᱞᱠᱟᱛᱟ ᱠᱷᱮᱨᱣᱟᱞ ᱢᱟᱜ ᱢᱚᱬᱮ ᱜᱟᱶᱛᱟ ᱨᱤᱱᱤᱡ ᱞᱟᱠᱪᱟᱨ ᱥᱩᱛᱨᱮᱫ ᱠᱟᱹᱱᱟᱹᱧ᱾ ᱟᱪᱪᱷᱟ, ᱟᱪᱪᱷᱟ᱾ ᱟᱪᱪᱷᱟ ᱜᱚᱢᱠᱮ, ᱟᱢᱟᱜ ᱩᱯᱨᱩᱢ? ᱤᱧᱟᱹᱜ ᱧᱩᱛᱩᱢ ᱫᱚ ᱠᱟᱞᱤᱪᱚᱨᱚᱱ ᱢᱩᱨᱢᱩ᱾ ᱤᱧ ᱫᱚ ᱫᱚᱠᱠᱷᱤᱱ ᱵᱟᱸᱠᱩᱲᱟ, ᱨᱟᱭᱯᱩᱨ ᱛᱷᱟᱱᱟ ᱚᱫᱷᱤᱱ ᱨᱮ ᱯᱷᱩᱴᱤᱵᱟᱹᱲᱤ ᱟᱛᱳ ᱛᱟᱞᱮ᱾ ᱟᱪᱪᱷᱟ᱾ ᱱᱚᱰᱮ ᱠᱳᱞᱠᱟᱛᱟ ᱨᱮ ᱜᱤᱨᱟᱹᱵᱟᱥ ᱠᱟᱛᱮ ᱢᱤᱱᱟᱹᱧᱟ, ᱴᱟᱞᱤᱜᱚᱸᱡᱽ ᱵᱟᱸᱥᱫᱽᱨᱳᱱᱤ ᱮᱞᱟᱠᱟ ᱨᱮ᱾ ᱟᱨ ᱠᱟᱹᱢᱤ ᱫᱚ ᱠᱳᱞᱠᱟᱛᱟ ᱯᱩᱞᱤᱥ ᱨᱤᱱᱤᱡ ᱠᱟᱹᱢᱤᱭᱟᱹ ᱠᱟᱹᱱᱟᱹᱧ᱾ ᱟᱪᱪᱷᱟ᱾ ᱟᱨ ᱱᱚᱰᱮ ᱠᱳᱞᱠᱟᱛᱟ ᱨᱮ ᱯᱷᱮᱰᱟᱛ ᱠᱷᱚᱱ ᱜᱮ ᱢᱤᱱᱟᱹᱧ ᱠᱷᱟᱹᱛᱤᱨ ᱛᱮ ᱱᱚᱰᱮᱱ ᱜᱟᱶᱛᱟ ᱠᱚ ᱥᱟᱞᱟᱜ ᱡᱚᱯᱲᱟᱣ ᱢᱤᱱᱟᱹᱧᱟ᱾ ᱤᱧ ᱫᱚ ᱠᱳᱞᱠᱟᱛᱟ ᱠᱷᱮᱨᱣᱟᱞ ᱢᱟᱜ ᱢᱚᱬᱮ ᱜᱟᱶᱛᱟ ᱨᱮᱱ ᱯᱟᱨᱥᱮᱛ ᱠᱟᱹᱱᱟᱹᱧ᱾ ᱟᱪᱪᱷᱟ, ᱟᱪᱪᱷᱟ᱾ ᱛᱚ, ᱱᱚᱜᱼᱚᱭ ᱡᱮ ᱛᱮᱦᱮᱧᱟᱜ ᱟᱵᱚᱱᱟᱜ ᱜᱟᱞᱚᱪ ᱥᱟᱛᱟᱢ ᱫᱚ ᱦᱩᱭᱩᱜ ᱠᱟᱱᱟ ᱥᱚᱦᱨᱟᱭ ᱯᱚᱨᱚᱵᱽ ᱨᱮᱱᱟᱜ ᱥᱮᱫᱟᱭ ᱟᱨ ᱱᱤᱛ, ᱱᱚᱣᱟ ᱤᱫᱤ ᱠᱟᱛᱮ᱾ ᱛᱚ, ᱯᱳᱭᱞᱳ ᱨᱮᱜᱮ ᱞᱟᱹᱭ ᱟᱵᱚᱱ ᱵᱤᱱ, ᱥᱚᱦᱨᱟᱭ ᱫᱚ ᱪᱮᱫ ᱠᱟᱱᱟ? ᱴᱩᱰᱩ ᱜᱚᱢᱠᱮ᱾ ᱥᱚᱨᱦᱟᱭ ᱫᱚ ᱟᱵᱚ ᱦᱚᱲ ᱦᱚᱯᱚᱱᱟᱜ ᱡᱟᱦᱟᱸ ᱛᱤᱱᱟᱹᱜ ᱜᱚᱴᱟᱝ ᱯᱚᱨᱚᱵᱽ ᱦᱮᱱᱟᱜ ᱟᱠᱟᱫᱟ, ᱱᱚᱣᱟ ᱠᱚ ᱢᱩᱫᱽᱨᱮ ᱥᱚᱨᱦᱟᱭ ᱫᱚ ᱢᱤᱫ ᱢᱟᱨᱟᱝ ᱯᱚᱨᱚᱵᱽ ᱛᱟᱵᱚᱱ᱾ ᱟᱪᱪᱷᱟ, ᱥᱚᱦᱨᱟᱭ ᱢᱟᱨᱟᱝ ᱯᱚᱨᱚᱵᱽ ᱠᱟᱱ ᱛᱟᱵᱚᱱᱟ, ᱢᱮᱱᱠᱷᱟᱱ ᱥᱚᱦᱨᱟᱭ ᱟᱹᱲᱟᱹ ᱥᱮ ᱠᱟᱛᱷᱟ ᱫᱚ ᱱᱚᱣᱟ ᱚᱠᱟ ᱞᱮᱠᱟᱛᱮ ᱦᱮᱡ ᱮᱱᱟ ᱜᱚᱢᱠᱮ? ᱢᱤᱫ ᱚᱠᱛᱚ ᱟᱵᱚ ᱢᱟᱹᱱᱢᱤ ᱠᱚ ᱡᱚᱠᱷᱚᱱ ᱮᱱᱮᱡ ᱫᱷᱮᱱᱮᱡ ᱥᱩᱠ ᱨᱮᱵᱚᱱ ᱛᱟᱦᱮᱸ ᱠᱟᱱᱟ, ᱟᱵᱚ ᱫᱚᱵᱚᱱ ᱠᱤᱥᱟᱹᱲ ᱪᱟᱵᱟ ᱞᱮᱱᱟ ᱠᱚ᱾ ᱩᱱ ᱥᱚᱢᱚᱭ ᱢᱟᱨᱟᱝ ᱵᱩᱨᱩ ᱞᱤᱴᱟᱹ ᱜᱚᱸᱥᱟᱭᱟᱜ ᱠᱟᱛᱷᱟ, ᱥᱤᱠᱟᱹᱣ ᱠᱟᱛᱷᱟ ᱟᱵᱚ ᱢᱟᱹᱱᱢᱤ ᱠᱚ ᱵᱟᱠᱚ ᱟᱸᱡᱚᱢ ᱟᱠᱟᱫᱼᱟ᱾ ᱩᱱ ᱥᱚᱢᱚᱭ ᱱᱩᱠᱩ ᱜᱟᱹᱭ, ᱰᱟᱝᱨᱟ, ᱢᱤᱦᱩ, ᱢᱮᱨᱚᱢ ᱪᱮᱛᱟᱱ ᱨᱮ ᱫᱚᱢᱮ ᱠᱚ ᱱᱟᱦᱟᱪᱟᱨ ᱞᱟᱜᱼᱟ᱾ ᱱᱟᱦᱟᱪᱟᱨ ᱞᱮᱫ ᱠᱷᱟᱱ ᱠᱚ, ᱩᱱ ᱚᱠᱛᱚ ᱱᱩᱠᱩ ᱜᱟᱹᱭ ᱰᱟᱝᱨᱟ ᱠᱚ ᱥᱤᱥᱤᱨᱡᱚᱱᱤᱭᱟᱹ ᱴᱷᱟᱹᱠᱩᱨ ᱴᱷᱮᱱ ᱠᱚ ᱨᱟᱜ ᱦᱚᱢᱚᱨ ᱞᱟᱜᱼᱟ᱾ ᱟᱪᱪᱷᱟ᱾ ᱨᱟᱜ ᱦᱚᱢᱚᱨ ᱞᱮᱫ ᱠᱷᱟᱱ ᱠᱚ, ᱟᱫᱚ ᱩᱱ ᱫᱚᱢᱮ ᱦᱚᱲ ᱦᱚᱯᱚᱱ ᱠᱚ ᱫᱚᱢᱮ ᱥᱟᱥᱮᱛ ᱨᱮᱠᱚ ᱧᱩᱨᱦᱟᱹ ᱞᱮᱱᱟ, ᱟᱹᱰᱤ ᱥᱮᱨᱢᱟ ᱠᱚ ᱥᱟᱥᱮᱛ ᱨᱮᱠᱚ ᱧᱩᱨᱦᱟᱹ ᱞᱮᱱᱟ ᱠᱚ᱾ ᱩᱱᱠᱷᱟᱱ ᱟᱨᱚ ᱟᱠᱚ ᱢᱟᱨᱟᱝ ᱵᱩᱨᱩ ᱡᱟᱦᱮᱨ ᱴᱷᱮᱱ ᱠᱚ ᱨᱟᱜ ᱱᱮᱦᱚᱨ ᱠᱮᱫᱟ ᱠᱚ᱾ ᱩᱱ ᱫᱚ ᱢᱟᱨᱟᱝ ᱵᱩᱨᱩ ᱡᱟᱦᱮᱨ ᱨᱮ ᱢᱮᱛᱟᱫ ᱠᱚᱣᱟᱭ ᱡᱮ, "ᱟᱯᱮ ᱫᱚ ᱟᱹᱰᱤ ᱢᱟᱨᱟᱝ ᱯᱮ ᱠᱟᱹᱭ ᱠᱟᱫᱟ ᱯᱮ᱾" ᱟᱫᱚ ᱚᱱᱠᱟ ᱞᱮᱠᱟᱛᱮ ᱟᱨ ᱫᱚᱦᱲᱟ ᱴᱷᱟᱹᱠᱩᱨ ᱴᱷᱮᱱ ᱢᱮᱛᱟᱫ ᱠᱚᱣᱟᱭ, "ᱟᱯᱮ ᱫᱚ ᱫᱚ ᱪᱟᱞᱟᱜ ᱯᱮ, ᱟᱵᱟᱨ ᱟᱯᱮ ᱱᱚᱝᱠᱟ ᱞᱮᱠᱟ ᱠᱟᱹᱢᱤ ᱯᱮ, ᱩᱱᱠᱩ ᱜᱟᱹᱭ ᱰᱟᱝᱨᱟ ᱠᱚ ᱥᱟᱨᱦᱟᱣ ᱠᱚᱯᱮ, ᱥᱟᱨᱦᱟᱣ ᱞᱮᱠᱚ ᱠᱷᱟᱱ ᱜᱮᱯᱮ ᱟᱯᱮ ᱯᱮ ᱱᱚᱣᱟ ᱟᱵᱚ ᱥᱚᱝᱥᱟᱨ ᱯᱮ ᱧᱟᱢ ᱨᱩᱣᱟᱹᱲᱟ᱾" ᱟᱪᱪᱷᱟ᱾ ᱚᱱᱠᱟ ᱞᱮᱠᱟ ᱛᱮᱜᱮ ᱟᱫᱚ ᱚᱱᱟ ᱡᱟ ᱫᱤᱱ ᱠᱷᱚᱱ ᱱᱮᱰᱟ ᱢᱟᱦᱟ ᱨᱮ ᱩᱱᱠᱩ ᱠᱚ ᱥᱟᱨᱦᱟᱣ ᱠᱮᱫ ᱠᱚᱣᱟ ᱟᱨ ᱚᱱᱟ ᱛᱟᱞᱟᱛᱮ ᱩᱱᱠᱩ ᱥᱟᱨᱦᱟᱣ ᱠᱚ ᱧᱟᱢ ᱠᱮᱜᱼᱟ᱾ ᱚᱱᱠᱟ ᱞᱮᱠᱟᱛᱮ ᱢᱮᱱ ᱜᱟᱱᱚᱜᱼᱟ ᱡᱮ ᱥᱚᱨᱦᱟᱭ ᱠᱟᱛᱷᱟ ᱫᱚ ᱡᱟᱹᱱᱤᱡ ᱚᱸᱰᱮ ᱠᱷᱚᱱ ᱜᱮ ᱥᱮᱴᱮᱨ ᱟᱠᱟᱱᱟ᱾ ᱟᱪᱪᱷᱟ, ᱴᱩᱰᱩ ᱜᱚᱢᱠᱮ, ᱟᱢᱟᱜ ᱦᱩᱫᱤᱥ ᱛᱮ ᱚᱱᱟᱜᱮ ᱥᱮ ᱪᱮᱫ ᱞᱮᱠᱟ? ᱤᱧ ᱦᱚᱸ ᱚᱱᱠᱟ ᱜᱤᱧ ᱦᱩᱫᱤᱥ ᱫᱟ᱾ ᱟᱫᱚ ᱱᱚᱣᱟ ᱠᱚᱫᱚ ᱱᱟᱜ ᱠᱷᱟᱱ ᱥᱮᱫᱟᱭ ᱦᱟᱯᱲᱟᱢ ᱠᱚ ᱛᱚ ᱵᱟᱠᱚ ᱚᱞ ᱛᱩᱢᱟᱹᱞ ᱦᱚᱴᱚ ᱟᱠᱟᱫᱟ᱾ ᱟᱫᱚ ᱡᱟᱦᱟᱸ ᱠᱚᱨᱮ ᱡᱮᱢᱚᱱ ᱵᱚᱱ ᱟᱸᱡᱚᱢ ᱟᱠᱟᱫᱟ, ᱟᱫᱚ ᱚᱱᱟ ᱞᱮᱠᱟ ᱛᱮᱫᱚ ᱠᱟᱛᱮᱡ ᱱᱚᱣᱟ ᱫᱚ ᱚᱱᱮ ᱦᱟᱲᱟᱢ ᱠᱚᱣᱟᱜ ᱢᱚᱪᱟ ᱨᱮ ᱠᱟᱹᱦᱱᱤ ᱟᱠᱟᱨ ᱛᱮ ᱟᱸᱡᱚᱢ ᱠᱟᱛᱮᱡ ᱜᱮ ᱱᱚᱝᱠᱟ ᱵᱚᱱ ᱫᱤᱥᱟᱹ ᱟᱠᱟᱫᱟ᱾ ᱟᱪᱪᱷᱟ᱾ ᱦᱮᱸ, ᱛᱚᱵᱮ ᱱᱚᱣᱟ ᱦᱚᱸ ᱟᱸᱡᱚᱢ ᱟᱠᱟᱱᱟ ᱚᱱᱠᱟ, ᱩᱱᱠᱩ ᱜᱟᱹᱭ ᱰᱟᱝᱨᱟ ᱠᱚ ᱥᱟᱨᱦᱟᱣ ᱞᱮᱫ ᱠᱚᱛᱮ ᱜᱮ, ᱥᱮ ᱠᱷᱟᱹᱞᱤ ᱜᱟᱹᱭ ᱰᱟᱝᱨᱟ ᱢᱤᱦᱩ ᱢᱮᱨᱚᱢ ᱢᱚᱛᱚ ᱜᱮ ᱵᱟᱝ, ᱟᱨ ᱚᱱᱟ ᱥᱚᱨᱦᱟᱭ ᱯᱚᱨᱚᱵᱽ ᱨᱮᱫᱚ ᱟᱨᱦᱚᱸ ᱡᱮᱢᱚᱱ ᱟᱵᱚ ᱯᱮᱲᱟ ᱠᱚᱦᱚᱸ ᱵᱚᱱ ᱱᱮᱣᱛᱟ ᱠᱚᱣᱟ, ᱫᱮᱹᱭ ᱵᱷᱟᱹᱜᱤᱱ ᱠᱚ, ᱢᱤᱥᱨᱟ ᱠᱚ, ᱦᱚᱯᱚᱱ ᱮᱨᱟ ᱠᱚ, ᱱᱩᱠᱩ ᱠᱚᱦᱚᱸ ᱚᱱᱮ ᱡᱮᱵᱚᱱ ᱥᱟᱨᱦᱟᱣ ᱠᱚᱣᱟ, ᱥᱮ ᱱᱚᱜᱼᱚ ᱱᱚᱣᱟ ᱠᱷᱟᱹᱛᱤᱨ ᱛᱮᱜᱮ ᱡᱟᱹᱱᱤᱡ ᱠᱷᱟᱱ ᱫᱚ ᱤᱧ ᱦᱩᱫᱤᱥᱮᱫ ᱛᱟᱵᱚᱱᱟ, ᱡᱟᱹᱱᱤᱡ ᱠᱷᱟᱱ ᱱᱚᱰᱮ ᱠᱷᱚᱱ ᱜᱮ, ᱥᱟᱨᱦᱟᱣ ᱠᱷᱚᱱ ᱜᱮ ᱥᱚᱨᱦᱟᱭ ᱠᱟᱛᱷᱟ ᱫᱚ᱾ ᱥᱟᱨᱦᱟᱣ ᱠᱷᱚᱱ ᱜᱮ ᱥᱚᱨᱦᱟᱭ ᱟᱹᱲᱟᱹ ᱫᱚ ᱥᱮ ᱠᱟᱛᱷᱟ ᱫᱚ ᱦᱮᱡ ᱥᱮᱴᱮᱨ ᱟᱠᱟᱱᱟ᱾ ᱦᱮᱡ ᱥᱮᱴᱮᱨ ᱟᱠᱟᱱᱟ᱾ ᱟᱪᱪᱷᱟ᱾ ᱦᱳᱭ, ᱦᱳᱭ᱾ ᱥᱚᱨᱦᱟᱭ ᱫᱚ ᱥᱟᱱᱛᱟᱲ ᱠᱚ ᱵᱚᱱ ᱢᱟᱱᱟᱣᱮᱫ ᱜᱮᱭᱟ, ᱢᱮᱱᱠᱷᱟᱱ ᱱᱚᱣᱟ ᱚᱠᱟ ᱦᱤᱞᱳᱜ ᱠᱷᱚᱱ ᱟᱨ ᱛᱤᱱᱟᱹᱜ ᱫᱤᱱ ᱵᱚᱱ ᱢᱟᱱᱟᱣ ᱮᱫᱟ? ᱱᱚᱣᱟ ᱫᱚ ᱚᱱᱮ ᱫᱮᱥ ᱜᱩᱱᱮ ᱵᱷᱮᱥ ᱢᱤᱫᱴᱟᱝ ᱠᱟᱛᱷᱟ ᱠᱚ ᱞᱟᱹᱭ ᱟᱠᱟᱫᱟ᱾ ᱟᱪᱪᱷᱟ᱾ ᱟᱵᱚ ᱡᱚᱠᱷᱚᱱ ᱦᱟᱸᱰᱮ ᱱᱟᱰᱮ ᱵᱚᱱ ᱩᱪᱟᱹᱲ ᱮᱱᱟ, ᱩᱪᱟᱹᱲ ᱮᱱ ᱠᱷᱟᱱ ᱵᱚᱱ ᱢᱤᱢᱤᱫ ᱡᱟᱭᱜᱟ ᱨᱮ ᱢᱤᱢᱤᱫ ᱨᱚᱠᱚᱢ ᱵᱷᱟᱵᱽᱛᱮ ᱥᱚᱨᱦᱟᱭ ᱫᱚᱵᱚᱱ ᱯᱟᱞᱚᱱ ᱮᱫᱟ᱾ ᱟᱪᱪᱷᱟ᱾ ᱟᱵᱚ ᱱᱚᱰᱮ ᱢᱤᱫ ᱨᱚᱠᱚᱢ, ᱟᱨᱦᱚᱸ ᱡᱮᱢᱚᱱ ᱱᱚᱣᱟ ᱢᱟᱞᱫᱟ ᱫᱤᱥᱚᱢ, ᱫᱤᱱᱟᱡᱽᱯᱩᱨ, ᱡᱟᱦᱟᱸ ᱫᱚ ᱢᱟᱱᱮ ᱰᱩᱢᱠᱟᱹ ᱫᱤᱥᱚᱢ ᱠᱚ ᱢᱮᱛᱟᱜ ᱠᱟᱱᱟ, ᱚᱱᱟ ᱠᱚᱨᱮ ᱫᱚ ᱟᱨᱚ ᱯᱩᱥ ᱵᱚᱸᱜᱟ ᱠᱚ ᱥᱚᱨᱦᱟᱭᱚᱜ ᱠᱟᱱᱟ᱾ ᱟᱪᱪᱷᱟ᱾ ᱦᱮᱸ ᱥᱮ ᱵᱟᱝ? ᱟᱨ ᱟᱵᱚ ᱠᱚᱫᱚ ᱱᱟᱜ ᱠᱷᱟᱱ ᱚᱱᱟ ᱵᱟᱸᱠᱩᱲᱟ, ᱢᱮᱫᱽᱱᱤᱯᱩᱨ, ᱯᱩᱨᱩᱞᱤᱭᱟᱹ, ᱱᱚᱣᱟ ᱜᱟᱛᱟᱠ ᱠᱚᱨᱮᱱ ᱫᱚ ᱟᱵᱚ ᱫᱚ ᱱᱚᱣᱟ ᱫᱟᱸᱥᱟᱭ ᱢᱩᱪᱟᱹᱫ, ᱠᱩᱱᱟᱹᱢᱤ ᱢᱩᱪᱟᱹᱫ ᱯᱚᱨᱮ ᱜᱮ ᱡᱟᱦᱟᱸ ᱚᱢᱟᱵᱚᱥᱟ ᱦᱩᱭᱩᱜ ᱠᱟᱱᱟ, ᱩᱱ ᱠᱷᱚᱱ ᱜᱮ ᱢᱚᱬᱮ ᱢᱟᱦᱟ ᱫᱚ ᱟᱵᱚ ᱥᱚᱨᱦᱟᱭ ᱵᱚᱱ ᱯᱟᱞᱚᱱᱟ᱾ ᱯᱟᱞᱚᱱ ᱮᱫᱟ᱾ ᱟᱪᱪᱷᱟ ᱜᱚᱢᱠᱮ, ᱱᱚᱰᱮ ᱞᱟᱹᱭ ᱛᱟᱵᱚᱱ ᱢᱮ, ᱚᱱᱮ ᱡᱮ ᱢᱚᱬᱮ ᱢᱟᱦᱟ, ᱛᱚ ᱢᱚᱬᱮ ᱢᱟᱦᱟ ᱨᱮᱱᱟᱜ ᱛᱚ ᱱᱤᱥᱪᱚᱭ ᱢᱤᱢᱤᱫᱴᱟᱝ ᱧᱩᱛᱩᱢ ᱢᱮᱱᱟᱜ ᱟᱠᱟᱫᱟ᱾ ᱚᱱᱟ ᱢᱚᱬᱮ ᱢᱟᱦᱟ ᱠᱚᱫᱚ ᱪᱮᱫ ᱪᱮᱫ ᱧᱩᱛᱩᱢ ᱠᱚ? ᱚᱱᱟ ᱠᱚᱫᱚ ᱡᱮᱞᱮᱠᱟ ᱠᱟᱱᱟ, ᱩᱢ ᱢᱟᱦᱟ, ᱛᱟᱨᱯᱚᱨᱮ ᱫᱚᱥᱟᱨ ᱦᱤᱞᱳᱜ ᱜᱚᱰ ᱥᱤᱢ ᱵᱚᱱ ᱵᱚᱸᱜᱟ ᱠᱚᱣᱟ, ᱜᱚᱰ ᱢᱟᱦᱟ ᱵᱚᱱ ᱞᱟᱹᱭ ᱫᱟᱲᱮᱭᱟᱜᱼᱟ᱾ ᱟᱪᱪᱷᱟ᱾ ᱟᱨ ᱯᱮ ᱨᱮᱱᱟᱜ ᱫᱚ ᱜᱚᱲᱟ ᱨᱮᱵᱚᱱ ᱵᱚᱸᱜᱟᱭᱟ᱾ ᱟᱪᱪᱷᱟ᱾ ᱦᱮᱸ, ᱜᱚᱲᱟ ᱵᱚᱸᱜᱟ ᱥᱮ ᱜᱚᱲᱟ ᱯᱩᱡᱟᱹ ᱱᱚᱣᱟ ᱵᱚᱱ ᱢᱮᱛᱟᱜ ᱠᱟᱱᱟ᱾ ᱟᱪᱪᱷᱟ᱾ ᱟᱪᱪᱷᱟ, ᱛᱟᱨᱯᱚᱨᱮ ᱦᱩᱭᱩᱜ ᱠᱟᱱᱟ ᱠᱷᱩᱱᱴᱟᱹᱣ, ᱜᱟᱹᱭ ᱵᱚᱱ ᱠᱷᱩᱱᱴᱟᱹᱣ ᱠᱚᱣᱟ ᱥᱮ ᱜᱟᱹᱭ ᱵᱚᱱ ᱟᱲᱟᱜ ᱠᱚᱣᱟ᱾ ᱛᱟᱨᱯᱚᱨᱮ ᱢᱚᱬᱮ ᱢᱟᱦᱟ ᱨᱮᱫᱚ ᱵᱟᱥᱠᱮ ᱥᱮ ᱱᱚᱣᱟ ᱡᱟᱦᱟᱸ ᱡᱟᱡᱽᱞᱮ ᱵᱚᱱ ᱢᱮᱛᱟᱜ ᱠᱟᱱᱟ᱾ ᱟᱨᱚ ᱚᱠᱟ ᱠᱚᱨᱮ ᱫᱚ ᱱᱚᱣᱟ ᱫᱚ ᱯᱮᱴᱮᱡ ᱞᱟᱯᱩ ᱦᱚᱸᱠᱚ ᱢᱮᱛᱟᱜ ᱠᱟᱱᱟ᱾ ᱛᱚᱵᱮ ᱟᱞᱮ ᱥᱮᱫ ᱫᱚ ᱟᱨᱚ ᱱᱚᱣᱟ ᱡᱮ ᱜᱚᱲᱟ ᱢᱟᱦᱟ, ᱯᱮ ᱢᱟᱦᱟ ᱨᱮ, ᱜᱚᱲᱟ ᱢᱟᱦᱟ ᱦᱤᱞᱳᱜ ᱫᱚ, ᱮᱱᱦᱤᱞᱳᱜ ᱫᱚ ᱡᱟᱦᱟᱸᱭ ᱠᱚ ᱵᱚᱝᱥᱚ ᱨᱮ ᱦᱚᱭᱛᱳ ᱡᱩᱫᱤ ᱵᱚᱸᱜᱟ ᱵᱩᱨᱩ ᱠᱚ ᱨᱮᱸᱜᱮᱡ ᱮᱱ ᱠᱷᱟᱱ ᱥᱮᱠᱚ ᱨᱚᱲ ᱞᱮᱫ ᱠᱷᱟᱱ ᱫᱚ ᱜᱚᱲᱟ ᱨᱮᱠᱚ ᱵᱚᱸᱜᱟᱭᱟ, ᱵᱟᱠᱷᱟᱱ ᱯᱨᱚᱛᱮᱠ ᱥᱟᱞᱮ ᱠᱤ ᱥᱟᱞᱮ ᱫᱚ ᱵᱟᱠᱚ ᱵᱚᱸᱜᱟᱭᱟ᱾ ᱮᱱᱦᱤᱞᱳᱜ ᱫᱚ ᱟᱨᱚ ᱫᱤᱥᱚᱢ ᱠᱷᱩᱱᱴᱟᱹᱣ ᱛᱟᱞᱮ ᱟᱞᱮ ᱥᱮᱫ ᱫᱚ, ᱢᱟᱱᱮ ᱯᱮ ᱢᱟᱦᱟ ᱨᱮᱫᱚ ᱫᱤᱥᱚᱢ ᱠᱷᱩᱱᱴᱟᱹᱣ, ᱟᱨ ᱢᱟᱱᱮ ᱯᱩᱱ ᱢᱟᱦᱟ ᱨᱮᱫᱚ ᱠᱩᱞᱦᱤ ᱠᱷᱩᱱᱴᱟᱹᱣ, ᱟᱨ ᱢᱚᱬᱮ ᱢᱟᱦᱟ ᱨᱮᱫᱚ ᱢᱟᱱᱮ ᱡᱟᱞᱮ ᱥᱮ ᱵᱟᱥᱠᱮ, ᱱᱚᱝᱠᱟ᱾ ᱟᱫᱚ ᱱᱚᱣᱟ ᱫᱚ ᱵᱤᱵᱷᱤᱱᱱᱚ ᱡᱟᱭᱜᱟ ᱨᱮ ᱵᱤᱵᱷᱤᱱᱱᱚ ᱨᱚᱠᱚᱢ ᱠᱚ ᱯᱟᱞᱚᱱ ᱫᱟ ᱛᱚ, ᱚᱠᱟ ᱥᱮᱫ ᱚᱠᱟ ᱞᱮᱠᱟ᱾ ᱟᱫᱚ ᱟᱨᱚ ᱱᱚᱣᱟ ᱫᱚ ᱟᱨᱦᱚᱸ ᱦᱟᱱᱠᱩ ᱤᱭᱟᱹ ᱥᱮ ᱫᱩᱢᱠᱟᱹ ᱫᱤᱥᱚᱢ ᱠᱚᱨᱮ ᱫᱚ ᱟᱨᱦᱚᱸ ᱥᱟᱠᱨᱟᱛ ᱦᱚᱸᱠᱚ ᱥᱟᱠᱨᱟᱛᱚᱜᱼᱟ ᱱᱚᱣᱟ ᱵᱷᱤᱛᱤᱨ ᱨᱮᱜᱮ, ᱢᱚᱬᱮ ᱢᱟᱦᱟ ᱵᱷᱤᱛᱤᱨ ᱨᱮᱜᱮ ᱟᱨᱦᱚᱸ ᱠᱷᱩᱱᱴᱟᱹᱣ ᱦᱚᱸᱠᱚ ᱠᱷᱩᱱᱴᱟᱹᱣ ᱠᱮᱫ ᱠᱚᱣᱟ, ᱛᱟᱨᱯᱚᱨᱮ ᱠᱚ ᱥᱟᱠᱨᱟᱛᱚᱜ ᱠᱟᱱᱟ᱾ ᱱᱚᱜᱼᱚᱭ ᱡᱮ ᱥᱚᱦᱨᱟᱭ ᱨᱮ ᱢᱟᱱᱟᱣ ᱨᱮ ᱢᱤᱫᱴᱟᱝ ᱜᱚᱸᱰ ᱵᱚᱸᱜᱟ ᱢᱮᱱᱟᱜ ᱛᱟᱵᱚᱱᱟ, ᱛᱚ ᱜᱚᱸᱰ ᱫᱚ ᱪᱮᱫᱟᱜ ᱠᱚ ᱵᱚᱸᱜᱟᱜ ᱠᱟᱱᱟ? ᱚᱱᱮ ᱮᱱᱟᱝ ᱵᱚᱱ ᱜᱟᱞᱢᱟᱨᱟᱣ ᱠᱮᱫ ᱫᱚ, ᱡᱮ ᱜᱟᱹᱭ ᱰᱟᱝᱨᱤ ᱢᱤᱦᱩ ᱢᱮᱨᱚᱢ ᱠᱚ ᱩᱥᱟᱹᱫ ᱞᱮᱱ ᱨᱮ ᱵᱟᱝ ᱠᱚ ᱵᱟᱛᱟᱣᱮᱫ ᱛᱟᱦᱮᱸᱫ᱾ ᱩᱱᱨᱮ ᱥᱤᱨᱡᱚᱱᱤᱭᱟᱹ ᱴᱷᱟᱹᱠᱩᱨᱮ ᱢᱮᱛᱟᱜ ᱠᱚᱣᱟᱭ, "ᱟᱯᱮ ᱡᱩᱫᱤ ᱵᱟᱝ ᱯᱮ ᱨᱩᱣᱟᱹᱲᱟ, ᱤᱠᱷᱟᱹᱱ ᱢᱤᱫ ᱫᱤᱱ ᱫᱚ ᱤᱧᱟᱹᱜ ᱥᱤᱨᱡᱚᱱ ᱢᱩᱪᱟᱹᱫ ᱫᱟᱲᱮᱭᱟᱜᱼᱟ᱾ ᱚᱱᱟ ᱠᱷᱟᱹᱛᱤᱨ ᱟᱯᱮ ᱫᱚ ᱪᱟᱞᱟᱜ ᱛᱮᱜᱮ ᱦᱩᱭ ᱟᱯᱮᱭᱟ᱾ ᱛᱮᱦᱮᱧ ᱟᱯᱮ ᱞᱮ ᱢᱮᱛᱟ ᱯᱮ ᱠᱟᱱᱟ, ᱟᱞᱮ ᱡᱟᱦᱟᱸ ᱛᱤᱱᱟᱹᱜ ᱫᱮᱵ ᱫᱮᱵᱟᱞᱳᱠ ᱠᱚ ᱦᱮᱱᱟᱜ ᱞᱮᱭᱟ, ᱟᱯᱮᱭᱟᱜ ᱤᱡ ᱦᱚᱸ ᱤᱡ, ᱫᱟᱜ ᱦᱚᱸ ᱫᱟᱜ ᱥᱟᱹᱨᱤᱭᱟ᱾ ᱟᱯᱮᱭᱟᱜ ᱚᱱᱟ ᱜᱩᱨᱤᱡ ᱫᱟᱜ ᱛᱮᱜᱮᱞᱮ ᱥᱩᱫᱽᱫᱷᱚᱜᱼᱟ᱾ ᱮᱱᱦᱚᱸ ᱟᱞᱮᱭᱟᱜ ᱥᱤᱨᱡᱚᱱ ᱟᱞᱚᱯᱮ ᱵᱟᱹᱲᱤᱡᱟ᱾ ᱚᱱᱟᱛᱮ ᱵᱚᱸᱜᱟᱜ ᱨᱮ ᱵᱩᱨᱩᱜ ᱨᱮ ᱜᱩᱨᱤᱡ ᱛᱮᱫᱚ ᱵᱟᱝᱵᱚᱱ ᱪᱷᱚᱸᱪ ᱪᱷᱚᱲᱟ ᱞᱮᱠᱷᱟᱱ ᱵᱚᱸᱜᱟᱜ ᱜᱮ ᱵᱟᱭ ᱜᱟᱱᱚᱜᱼᱟ᱾ ᱩᱱᱨᱮ ᱜᱟᱹᱭ ᱠᱟᱰᱟ ᱠᱚ ᱢᱮᱱ ᱠᱮᱫᱟ, ᱛᱟᱦᱞᱮ ᱡᱚᱠᱷᱚᱱ ᱞᱮ ᱪᱟᱞᱟᱜᱼᱟ, ᱡᱟᱦᱮᱨ ᱟᱭᱳᱭ ᱟᱛᱟᱝ ᱫᱟᱨᱟᱢ ᱞᱮᱢᱟᱭ᱾ ᱟᱪᱪᱷᱟ᱾ ᱤᱠᱷᱟᱹᱱ ᱡᱟᱦᱮᱨ ᱟᱭᱳᱭ ᱟᱛᱟᱝ ᱫᱟᱨᱟᱢ ᱠᱚᱫᱚ ᱚᱠᱟᱨᱮ? ᱚᱠᱟᱨᱮ ᱩᱱᱤ ᱡᱟᱦᱮᱨ ᱟᱭᱳᱣᱟᱜ ᱠᱷᱚᱸᱰ ᱨᱮ? ᱟᱫᱚ ᱪᱮᱫ ᱞᱮᱠᱟ ᱛᱮᱞᱮ ᱧᱮᱞᱮᱭᱟ? ᱛᱟᱦᱞᱮ ᱫᱟᱜ ᱛᱟᱞᱟ ᱠᱷᱚᱱ ᱩᱱᱤ ᱫᱚ ᱪᱟᱸᱫᱚ ᱞᱮᱠᱟᱭ ᱯᱷᱩᱴᱟᱹᱣ ᱨᱟᱠᱟᱵᱟᱭ, ᱚᱱᱠᱟ ᱯᱮ ᱧᱮᱞᱮᱭᱟ᱾ ᱟᱪᱪᱷᱟ᱾ ᱟᱫᱚ ᱚᱱᱟ ᱛᱮᱜᱮ ᱟᱵᱚ ᱫᱚ ᱠᱷᱚᱸᱰ ᱨᱮ ᱚᱱᱟ ᱵᱤᱞᱤ ᱵᱚᱱ ᱫᱚᱦᱚᱭᱟ᱾ ᱟᱫᱚ ᱵᱤᱞᱤ ᱫᱚ ᱚᱱᱮ ᱛᱟᱞᱟᱨᱮ ᱡᱟᱦᱟᱸ ᱥᱟᱥᱟᱝ ᱢᱮᱱᱟᱜ ᱫᱚ, ᱚᱱᱟ ᱫᱚ ᱪᱟᱸᱫᱚ ᱞᱮᱠᱟ, ᱟᱨ ᱫᱷᱟᱨᱮ ᱛᱮ ᱫᱟᱜ ᱫᱚ, ᱚᱱᱟ ᱫᱚ ᱫᱟᱜ ᱞᱮᱠᱟ᱾ ᱛᱟᱦᱞᱮ ᱵᱮᱲᱟ ᱦᱟᱹᱥᱩᱨ ᱚᱠᱛᱮ ᱜᱟᱹᱭ ᱜᱚᱴ ᱠᱷᱚᱱᱟᱜ ᱚᱱᱟ ᱠᱷᱚᱸᱰ ᱪᱮᱛᱟᱱ ᱛᱮᱜᱮ ᱠᱚ ᱞᱟᱜᱟ ᱟᱹᱜᱩ ᱠᱚᱣᱟ᱾ ᱟᱪᱪᱷᱟ᱾ ᱟᱫᱚ ᱚᱱᱮ ᱠᱚ ᱡᱚᱠᱷᱚᱱ ᱠᱚ ᱤᱭᱟᱹ, ᱢᱟᱱᱮ ᱟᱹᱛᱤᱧ ᱠᱚ ᱪᱟᱞᱟᱣ ᱞᱮᱱᱟ ᱚᱸᱰᱮ ᱠᱷᱚᱱ ᱩᱱᱠᱩ ᱜᱟᱹᱭ ᱜᱚᱴ, ᱟᱫᱚ ᱚᱱᱟ ᱠᱷᱚᱸᱰ ᱛᱟᱞᱟ ᱛᱮᱜᱮ ᱠᱚ ᱟᱹᱜᱩᱭᱮᱫ ᱠᱚᱣᱟ᱾ ᱟᱫᱚ ᱡᱚᱠᱷᱚᱱ ᱠᱚ ᱞᱮᱵᱮᱫ ᱯᱟᱨᱚᱢ ᱠᱟᱜ ᱥᱮ ᱚᱱᱟ ᱞᱮᱵᱮᱫ ᱯᱚᱥᱟᱜ ᱫᱟᱠᱚ, ᱩᱱᱜᱮ ᱟᱫᱚ ᱡᱚᱠᱷᱚᱱ ᱚᱱᱟ ᱤᱭᱟᱹ ᱠᱚ ᱧᱮᱞ ᱠᱮᱫᱟ, ᱦᱮᱸ, ᱵᱮᱞᱮ ᱯᱚᱥᱟᱜ ᱨᱮ ᱥᱟᱥᱟᱝ ᱛᱮ ᱚᱱᱟ ᱟᱨ ᱤᱭᱟᱹᱛᱮ ᱡᱟᱦᱮᱨ ᱟᱭᱳᱭ ᱟᱛᱟᱝ ᱫᱟᱨᱟᱢ ᱠᱮᱫᱮ ᱞᱮᱠᱟ ᱠᱚ ᱵᱩᱡᱷᱟᱹᱣ ᱠᱮᱫᱟ᱾ ᱟᱫᱚ ᱚᱱᱟ ᱠᱷᱚᱱ ᱜᱮ ᱟᱫᱚ ᱱᱩᱠᱩ ᱫᱚ ᱟᱫᱚ ᱜᱚᱲᱟ ᱠᱚ ᱦᱮᱡ ᱮᱱᱟ᱾ ᱟᱫᱚ ᱚᱸᱰᱮ ᱠᱷᱚᱱ ᱜᱮ ᱟᱫᱚ ᱜᱚᱴ ᱯᱩᱡᱟᱹ ᱫᱚ ᱟᱫᱚ ᱮᱱᱟ᱾ ᱚᱱᱮ ᱡᱮ ᱩᱱᱠᱩ ᱵᱚᱱ ᱟᱛᱟᱝ ᱫᱟᱨᱟᱢ ᱠᱮᱫ ᱠᱚᱫᱚ ᱜᱚᱴ, ᱚᱱᱟ ᱞᱟᱹᱜᱤᱫ ᱛᱮᱜᱮ ᱟᱫᱚ ᱜᱚᱴ ᱯᱩᱡᱟᱹ ᱫᱚᱵᱚᱱ ᱠᱚᱨᱟᱣᱟ᱾ ᱛᱟᱦᱞᱮ ᱜᱚᱢᱠᱮ, ᱟᱢ ᱞᱟᱹᱭ ᱛᱟᱵᱚᱱ ᱢᱮ, ᱛᱟᱦᱞᱮ ᱱᱚᱜᱼᱚ ᱱᱚᱣᱟ ᱪᱮᱫ ᱜᱚᱴ ᱵᱚᱸᱜᱟ ᱥᱟᱞᱟᱜ ᱥᱚᱦᱨᱟᱭ ᱨᱮᱱᱟᱜ ᱪᱮᱫ ᱞᱮᱠᱟ ᱥᱟᱹᱜᱟᱹᱭ ᱫᱚ? ᱛᱟᱦᱞᱮ ᱱᱚᱣᱟ ᱠᱷᱟᱹᱛᱤᱨ ᱦᱚᱛᱮᱡ ᱛᱮ ᱥᱮ ᱟᱨᱚ ᱟᱫᱚ ᱱᱚᱣᱟ ᱨᱮᱱᱟᱜ ᱥᱟᱹᱜᱟᱹᱭ ᱫᱚ ᱚᱸᱰᱮ ᱜᱮ ᱫᱚ ᱡᱚᱛᱷᱟᱛ ᱮᱱᱟ᱾ ᱞᱟᱦᱟ ᱨᱮᱵᱚᱱ ᱞᱟᱹᱭ ᱠᱮᱫ ᱞᱮᱠᱟ, ᱱᱩᱠᱩ ᱵᱚᱱ ᱥᱟᱨᱦᱟᱣ ᱛᱟᱞᱟ ᱛᱮᱵᱚᱱ ᱱᱚᱣᱟ ᱵᱚᱱ ᱢᱟᱱᱟᱣᱮᱫᱼᱟ᱾ ᱟᱨ ᱜᱚᱴ ᱵᱟᱵᱚ ᱵᱚᱸᱜᱟ ᱞᱮᱠᱷᱟᱱ, ᱦᱮᱸ, ᱟᱫᱚ ᱥᱚᱨᱦᱟᱭ ᱦᱚᱸ ᱠᱷᱟᱱ ᱮᱴᱟᱜ ᱵᱟᱝ ᱵᱚᱸᱜᱟ ᱠᱚᱫᱚ ᱵᱟᱝ ᱜᱟᱱᱚᱜ ᱠᱟᱱᱟ᱾ ᱟᱪᱪᱷᱟ, ᱟᱪᱪᱷᱟ, ᱟᱪᱪᱷᱟ᱾ ᱢᱟᱱᱮ ᱜᱚᱴ ᱵᱟᱝ ᱵᱚᱸᱜᱟ ᱞᱮᱠᱷᱟᱱ ᱫᱚ ᱱᱚᱣᱟ ᱨᱮᱱᱟᱜ ᱥᱚᱦᱨᱟᱭ ᱨᱮᱱᱟᱜ ᱫᱚ ᱦᱟᱸᱜ ᱢᱚᱦᱚᱛ ᱠᱟᱹᱢᱤ ᱫᱚ ᱦᱟᱸᱜ ᱵᱟᱝ ᱞᱟᱦᱟᱜᱼᱟ᱾ ᱵᱟᱝ ᱦᱩᱭᱩᱜ ᱠᱟᱱᱟ᱾ ᱟᱪᱪᱷᱟ, ᱟᱪᱪᱷᱟ, ᱟᱪᱪᱷᱟ᱾ ᱱᱚᱜᱼᱚᱭ ᱢᱤᱫᱴᱟᱝ ᱥᱚᱦᱨᱟᱭ ᱨᱮᱵᱚᱱ ᱫᱤᱥᱟᱹᱭᱟ ᱡᱮ ᱜᱟᱹᱭ ᱡᱟᱜᱟᱣ, ᱥᱮ ᱜᱟᱹᱭ ᱡᱟᱜᱟᱣ ᱫᱚ ᱪᱮᱫᱟᱜ ᱠᱚ ᱢᱮᱛᱟᱜ ᱠᱟᱱᱟ ᱟᱨ ᱚᱠᱟ ᱦᱤᱞᱳᱜ ᱠᱚ ᱡᱟᱜᱟᱣ ᱠᱚᱣᱟ? ᱴᱩᱰᱩ ᱜᱚᱢᱠᱮ, ᱟᱢᱟᱜ ᱦᱩᱫᱤᱥ ᱛᱮ? ᱥᱚᱦᱨᱟᱭ ᱨᱮᱱᱟᱜ ᱮᱦᱚᱵ ᱫᱚ ᱱᱟᱜ ᱠᱷᱟᱱ ᱚᱱᱟ ᱟᱢᱵᱟᱵᱟᱹᱥᱭᱟᱹ ᱦᱤᱞᱳᱜ ᱠᱷᱚᱱ ᱜᱮ, ᱦᱮᱸ᱾ ᱩᱢ ᱢᱟᱦᱟ ᱠᱷᱚᱱ ᱜᱮ᱾ ᱛᱟᱦᱞᱮ ᱟᱢᱵᱟᱵᱟᱹᱥᱭᱟᱹ ᱚᱱᱟ ᱧᱤᱫᱟᱹ ᱮᱱᱦᱤᱞᱳᱜ ᱠᱷᱚᱱ ᱜᱮ ᱜᱟᱹᱭ ᱫᱚᱠᱚ ᱡᱟᱜᱟᱣᱮᱫ ᱠᱚᱣᱟ᱾ ᱟᱪᱪᱷᱟ᱾ ᱜᱚᱢᱠᱮ, ᱟᱢ ᱞᱟᱹᱭ ᱛᱟᱵᱚᱱ ᱢᱮ, ᱡᱟᱜᱟᱣ ᱨᱮᱱᱟᱜ ᱛᱟᱦᱞᱮ ᱚᱡᱮ ᱫᱚ ᱪᱮᱫ? ᱡᱟᱜᱟᱣ ᱨᱮᱱᱟᱜ ᱚᱡᱮ ᱫᱚ ᱚᱱᱮ ᱡᱮ ᱥᱤᱥᱤᱨᱡᱚᱱᱤᱭᱟᱹ ᱡᱮ ᱦᱤᱞᱳᱜ ᱴᱷᱮᱱ ᱜᱟᱹᱭ ᱰᱟᱝᱨᱟ ᱠᱚ, ᱜᱟᱹᱭ ᱠᱚ ᱪᱟᱞᱟᱣ ᱞᱮᱱ ᱫᱚ, ᱡᱮ ᱟᱞᱮ ᱫᱷᱟᱹᱨᱛᱤᱯᱩᱨᱤ ᱨᱮ ᱢᱟᱱᱣᱟ ᱠᱚ ᱱᱚᱝᱠᱟ ᱠᱚ ᱥᱟᱥᱮᱛᱮᱫ ᱞᱮᱭᱟ, ᱩᱱᱨᱮ ᱴᱷᱟᱹᱠᱩᱨ ᱞᱟᱹᱭᱫᱟ, "ᱴᱷᱤᱠ ᱟᱪᱷᱮ, ᱪᱟᱞᱟᱜ ᱯᱮ ᱮᱵᱚᱝ ᱴᱷᱟᱹᱠᱩᱨᱟᱜ ᱥᱤᱨᱡᱚᱱ ᱠᱟᱛᱷᱟ ᱫᱚᱦᱚᱭ ᱯᱮ᱾" ᱩᱱᱠᱩ ᱦᱮᱡ ᱮᱱᱟ᱾ ᱟᱫᱚ ᱴᱷᱟᱹᱠᱩᱨ ᱢᱟᱨᱟᱝ ᱵᱩᱨᱩ ᱢᱮᱛᱟ ᱫᱮᱭᱟ ᱡᱮ, "ᱴᱷᱤᱠ ᱟᱪᱷᱮ, ᱱᱩᱠᱩ ᱠᱚ ᱟᱢ ᱨᱮᱵᱮᱱ ᱦᱚᱪᱚ ᱠᱚᱢ, ᱚᱸᱰᱮ ᱛᱟᱦᱮᱱ ᱢᱮᱛᱟ ᱠᱚᱢ, ᱴᱷᱟᱹᱠᱩᱨᱟᱜ ᱥᱤᱨᱡᱚᱱ ᱵᱟᱛᱟᱣ ᱦᱚᱪᱚ ᱠᱚᱢ᱾ ᱚᱱᱟ ᱱᱮᱰᱟ ᱢᱟᱦᱟ ᱨᱮ, ᱡᱟᱦᱟᱸ ᱟᱢᱵᱟᱵᱟᱹᱥᱭᱟᱹ ᱮᱱᱦᱤᱞᱳᱜ, ᱟᱨ ᱮᱱᱦᱤᱞᱳᱜ ᱴᱷᱟᱹᱠᱨᱟᱹᱱ ᱥᱟᱞᱟᱜ ᱛᱮ ᱴᱷᱟᱹᱠᱩᱨᱮ ᱫᱷᱟᱹᱨᱛᱤᱯᱩᱨᱤ ᱨᱮ ᱪᱟᱞᱟᱜᱼᱟᱭ᱾ ᱟᱨ ᱮᱱᱦᱤᱞᱳᱜ ᱮ ᱧᱮᱞ ᱠᱚᱣᱟᱭ ᱡᱮ ᱢᱟᱱᱣᱟ ᱠᱚ ᱚᱠᱟ ᱞᱮᱠᱟ ᱠᱚ ᱡᱚᱛᱚᱱ ᱡᱚᱜᱟᱣ ᱟᱠᱟᱫ ᱠᱚᱣᱟ᱾ ᱤᱱᱟᱹᱛᱮ ᱚᱱᱟ ᱡᱟᱜᱟᱣᱱᱟ ᱦᱤᱞᱳᱜ ᱫᱚ ᱟᱵᱚ ᱜᱟᱹᱭ ᱠᱚ, ᱰᱟᱝᱨᱤ ᱠᱚ, ᱩᱱᱠᱩ ᱡᱷᱚᱛᱚ ᱠᱚᱜᱮ ᱥᱩᱱᱩᱢ ᱥᱤᱸᱫᱩᱨ ᱫᱮᱨᱮᱧ ᱨᱮᱵᱚᱱ ᱚᱡᱚᱜ ᱟᱠᱚᱣᱟ, ᱥᱟᱡᱟᱣ ᱠᱚᱵᱚᱱ, ᱟᱨᱵᱚᱱ ᱡᱚᱢ ᱧᱩ ᱦᱚᱪᱚ ᱠᱟᱛᱮ ᱵᱚᱱ ᱫᱚᱦᱚ ᱠᱚᱣᱟ᱾ ᱟᱨ ᱜᱚᱲᱟ ᱨᱮ ᱚᱱᱟ ᱫᱮᱦᱩᱢᱟᱹᱞᱤ ᱵᱚᱱ ᱡᱮᱨᱮᱫ ᱠᱟᱛᱮ ᱵᱚᱱ ᱫᱚᱦᱚᱭᱟ᱾ ᱟᱪᱪᱷᱟ, ᱟᱪᱪᱷᱟ᱾ ᱫᱮᱦᱩᱢᱟᱹᱞᱤ ᱨᱮᱱᱟᱜ ᱠᱟᱛᱷᱟᱢ ᱞᱟᱹᱭ ᱠᱮᱫ ᱛᱟᱵᱚᱱᱟ, ᱛᱚ ᱫᱮᱦᱩᱢᱟᱹᱞᱤ ᱫᱚ ᱥᱩᱫᱷᱩ ᱪᱮᱫ ᱮᱢᱱᱤ ᱜᱮ ᱡᱮᱨᱮᱫᱚᱜᱼᱟ ᱥᱮ ᱡᱟᱦᱟᱱᱟᱜ ᱚᱱᱟ ᱦᱚᱸ ᱚᱡᱮ ᱢᱮᱱᱟᱜ ᱟᱠᱟᱫᱟ? ᱴᱩᱰᱩ ᱜᱚᱢᱠᱮ? ᱚᱡᱮ ᱫᱚ ᱱᱟᱜ ᱠᱷᱟᱱ ᱚᱱᱠᱟ ᱫᱚ ᱵᱟᱝ ᱵᱟᱲᱟᱭ ᱟᱠᱟᱱᱟ᱾ ᱢᱟᱱᱮ ᱤᱧᱟᱹᱜ ᱦᱩᱫᱤᱥ ᱫᱚ ᱡᱟᱦᱟᱸᱧ ᱵᱩᱡᱟ, ᱥᱮᱫᱟᱭ ᱫᱚ ᱱᱟᱜ ᱠᱷᱟᱱ ᱵᱤᱡᱽᱞᱤ ᱢᱟᱨᱥᱟᱞ ᱠᱚᱫᱚ ᱵᱟᱝ ᱛᱟᱦᱮᱸ ᱠᱟᱱᱟ ᱛᱚ᱾ ᱦᱮᱸ, ᱟᱫᱚ ᱩᱱ ᱥᱚᱢᱚᱭ ᱚᱱᱟ ᱜᱚᱲᱟ ᱨᱮ ᱚᱱᱟ ᱯᱟᱠᱷᱟ ᱞᱮᱠᱟ ᱠᱚ ᱫᱚᱦᱚᱭ ᱛᱟᱦᱮᱸᱜᱼᱟ᱾ ᱦᱮᱸ᱾ ᱚᱱᱟ ᱯᱟᱠᱷᱟ ᱨᱮᱜᱮ ᱫᱮᱦᱩᱢᱟᱹᱞᱤ ᱠᱚ ᱡᱮᱨᱮᱫᱟ᱾ ᱟᱪᱪᱷᱟ᱾ ᱟᱫᱚ ᱡᱮᱦᱮᱛᱩ ᱜᱚᱲᱟ ᱧᱩᱛ ᱨᱮ ᱪᱮᱫᱟᱜ ᱮᱢ ᱫᱚᱦᱚᱭᱮᱭᱟ, ᱟᱫᱚ ᱢᱟᱨᱥᱟᱞ ᱨᱮ ᱩᱱᱠᱩ ᱫᱚᱦᱚ ᱠᱚ ᱦᱩᱭᱩᱜᱼᱟ᱾ ᱟᱨ ᱚᱱᱮ ᱡᱚᱢᱟᱜ ᱠᱚ ᱡᱟ ᱩᱱ ᱥᱚᱢᱚᱭ ᱫᱚ ᱚᱱᱮ ᱦᱟᱹᱨᱭᱟᱹᱲ ᱜᱮ ᱫᱷᱩᱯᱤ ᱜᱷᱟᱥ ᱠᱚᱦᱚᱸ ᱠᱚ ᱤᱨ ᱟᱹᱜᱩᱣᱟᱠᱚ, ᱚᱱᱟ ᱪᱷᱟᱹᱱᱤ ᱥᱟᱝ ᱚᱱᱟ ᱠᱚᱦᱚᱸ ᱠᱚ ᱢᱮᱥᱟ ᱟᱠᱚᱣᱟ᱾ ᱟᱪᱪᱷᱟ᱾ ᱟᱨ ᱡᱟᱛᱮ ᱢᱟᱱᱮ ᱵᱷᱟᱜᱮ ᱧᱚᱜ ᱡᱚᱢ ᱧᱩ ᱟᱨᱠᱤ, ᱱᱚᱣᱟ ᱠᱚ ᱟᱠᱚ ᱠᱚ ᱧᱟᱢ ᱢᱟ, ᱱᱚᱜᱼᱚ ᱱᱚᱝᱠᱟᱱ᱾ ᱟᱨ ᱡᱟᱛᱮ ᱢᱟᱨᱥᱟᱞ ᱛᱟᱦᱮᱱ ᱢᱟ, ᱦᱮᱸ ᱥᱮ ᱵᱟᱝ? ᱟᱪᱪᱷᱟ᱾ ᱧᱩᱛ ᱨᱮ ᱟᱞᱚ ᱠᱚ ᱛᱟᱦᱮᱱ ᱢᱟ, ᱦᱮᱸ, ᱱᱚᱜᱼᱚ ᱱᱚᱣᱟ ᱠᱚ ᱠᱷᱟᱹᱛᱤᱨ ᱜᱮ᱾ ᱱᱚᱰᱮ ᱟᱨᱚ ᱵᱟᱲᱟᱭᱚᱜᱼᱟ ᱡᱮ ᱥᱮᱨᱮᱧ ᱠᱟᱛᱷᱟ ᱨᱮ ᱢᱟᱱᱮ ᱜᱟᱹᱭ ᱠᱷᱩᱱᱴᱟᱹᱣ ᱨᱮᱱᱟᱜ ᱠᱟᱛᱷᱟ ᱢᱮᱱᱟᱜᱼᱟ ᱥᱮ ᱰᱟᱝᱨᱟ ᱠᱷᱩᱱᱴᱟᱹᱣ ᱠᱟᱛᱷᱟ ᱢᱮᱱᱚᱜᱚᱜᱼᱟ, ᱢᱮᱱᱠᱷᱟᱱ ᱠᱟᱰᱟ ᱠᱷᱩᱱᱴᱟᱹᱣ ᱠᱟᱛᱷᱟ ᱫᱚ ᱵᱟᱝ ᱠᱚ ᱞᱟᱹᱭᱟ᱾ ᱵᱟᱝ ᱞᱟᱹᱭ ᱨᱮᱱᱟᱜ ᱚᱡᱮ ᱫᱚ ᱪᱮᱫ ᱛᱟᱦᱞᱮ? ᱥᱤᱥᱤᱨᱡᱚᱱᱤ ᱡᱚᱠᱷᱚᱱ ᱢᱟᱱᱣᱟ ᱠᱚᱭ ᱥᱤᱨᱡᱟᱹᱣ ᱠᱮᱫ ᱠᱚᱣᱟᱭ, ᱟᱫᱚ ᱩᱱᱠᱩ ᱢᱟᱱᱣᱟ ᱠᱚ ᱚᱠᱟ ᱞᱮᱠᱟ ᱠᱚ ᱟᱯᱟᱥᱩᱞᱚᱜᱼᱟ, ᱩᱱ ᱥᱚᱢᱚᱭ ᱥᱤᱥᱤᱨᱡᱚᱱᱤᱭᱟᱹ ᱴᱷᱟᱹᱠᱩᱨ ᱩᱱ ᱫᱚ ᱠᱟᱯᱤᱞ ᱜᱟᱹᱭ, ᱟᱭᱱᱤ ᱜᱟᱹᱭ, ᱵᱟᱹᱭᱱᱤ ᱜᱟᱹᱭ, ᱱᱩᱠᱩ ᱢᱟᱱᱣᱟ ᱠᱚᱴᱷᱮᱱᱮ ᱠᱳᱞ ᱞᱮᱫ ᱠᱚᱣᱟᱭ᱾ ᱟᱨ ᱱᱩᱠᱩ ᱜᱮ ᱯᱳᱭᱞᱳ ᱠᱚ ᱦᱮᱡ ᱞᱮᱱᱟ ᱠᱚ, ᱚᱱᱟᱛᱮ ᱩᱱᱠᱩ ᱜᱟᱹᱭᱟᱜ ᱠᱟᱛᱷᱟ ᱜᱮ ᱩᱱ ᱚᱠᱛᱚ ᱨᱮᱫᱚ ᱢᱮᱱ ᱟᱠᱟᱱᱟ᱾ ᱢᱮᱱᱠᱷᱟᱱ ᱵᱟᱥᱛᱚᱵ ᱨᱮ ᱜᱟᱹᱭ ᱫᱚ ᱠᱷᱩᱱᱴᱤ ᱨᱮ ᱛᱚᱞ ᱠᱟᱛᱮ ᱵᱟᱵᱚᱱ ᱠᱷᱩᱱᱴᱟᱹᱣᱮᱫ ᱠᱚᱣᱟ᱾ ᱢᱮᱱᱠᱷᱟᱱ ᱫᱚ ᱰᱟᱝᱨᱟ ᱠᱚ ᱠᱟᱰᱟ ᱠᱚ ᱠᱷᱩᱱᱴᱟᱹᱣᱮᱫ ᱠᱚᱣᱟ᱾ ᱢᱮᱱᱠᱷᱟᱱ ᱱᱚᱝᱠᱟ ᱫᱚ ᱪᱮᱫᱟᱜ? ᱤᱧᱟᱹᱜ ᱫᱤᱥᱟᱹ ᱛᱮᱫᱚᱭ ᱵᱩᱡᱷᱟᱹᱣᱟᱭ, ᱥᱮᱫᱟᱭ ᱥᱤᱥᱤᱨᱡᱚᱱᱤᱭᱟᱹ ᱴᱷᱟᱹᱠᱩᱨ, ᱢᱟᱹᱱᱢᱤ ᱟᱹᱥᱩᱞ ᱞᱟᱹᱜᱤᱫ ᱜᱟᱹᱭ ᱰᱟᱝᱨᱟ ᱠᱚᱣᱟᱜ ᱠᱳᱞ ᱞᱮᱫ ᱠᱚᱣᱟᱭ ᱛᱚ ᱟᱵᱚ ᱢᱟᱹᱱᱢᱤ ᱴᱷᱮᱱ᱾ ᱟᱫᱚ ᱩᱱ ᱨᱮᱫᱚ ᱱᱩᱠᱩ ᱜᱟᱹᱭ ᱠᱚᱫᱚ ᱱᱟᱜ ᱠᱷᱟᱱ ᱟᱭᱳ ᱞᱮᱠᱟ ᱠᱚ ᱛᱤᱸᱜᱩ ᱞᱮᱱᱟ, ᱟᱨ ᱰᱟᱝᱨᱟ ᱠᱚ ᱠᱟᱰᱟ ᱠᱚᱫᱚ ᱵᱟᱵᱟ ᱞᱮᱠᱟ᱾ ᱟᱫᱚ ᱯᱟᱞᱮᱱ ᱱᱚᱣᱟ ᱵᱷᱚᱜᱚᱵᱚᱛᱤ ᱟᱭᱳ ᱞᱮᱠᱟ ᱵᱚᱱ ᱢᱟᱱᱟᱣ ᱠᱚᱛᱮ ᱜᱮ ᱵᱟᱵᱚᱱ ᱠᱷᱩᱱᱴᱟᱹᱣᱮᱫ ᱠᱚᱣᱟ᱾ ᱢᱩᱨᱢᱩ ᱜᱚᱢᱠᱮ, ᱟᱢᱟᱜ? ᱦᱮᱸ, ᱚᱱᱠᱟ ᱜᱮ᱾ ᱪᱮᱫᱟᱜ ᱵᱟᱝᱢᱟ ᱟᱵᱚ ᱫᱚ ᱟᱭᱳ ᱠᱚ ᱫᱚ ᱢᱟᱱᱮ ᱵᱚᱸᱜᱟ ᱵᱩᱨᱩ ᱞᱮᱠᱟ ᱵᱚᱱ ᱢᱟᱱᱟᱣ ᱠᱚᱣᱟ ᱛᱚ᱾ ᱩᱱᱠᱩ ᱫᱚᱵᱚᱱ ᱪᱩᱢᱟᱹᱲᱟ ᱠᱚᱣᱟ, ᱢᱮᱱᱠᱷᱟᱱ ᱚᱱᱠᱟ ᱪᱟᱨᱦᱟᱣ ᱫᱚ ᱡᱟᱹᱱᱤᱡ ᱵᱟᱝ ᱟᱨᱠᱤ᱾ ᱠᱷᱩᱱᱴᱟᱹᱣ ᱫᱚ ᱟᱵᱚ ᱵᱚᱱ ᱠᱷᱩᱱᱴᱟᱹᱣᱮᱫ ᱠᱚᱣᱟ, ᱢᱮᱱᱠᱷᱟᱱ ᱥᱟᱨᱦᱟᱣᱮᱫ ᱠᱚᱣᱟ ᱵᱚᱱ ᱛᱚ, ᱢᱮᱱᱠᱷᱟᱱ ᱠᱷᱩᱱᱴᱤ ᱨᱮ ᱛᱚᱞ ᱠᱟᱛᱮ ᱜᱮ ᱠᱷᱩᱱᱴᱟᱹᱣ ᱫᱚ ᱪᱮᱫᱟᱜ? ᱢᱟᱱᱮ ᱚᱱᱟ ᱜᱮ ᱠᱤ ᱥᱟᱨᱦᱟᱣ ᱨᱮᱱᱟᱜ ᱫᱚ ᱡᱚᱛᱷᱟᱛ ᱠᱟᱱᱟ? ᱵᱟᱝ, ᱚᱱᱟ ᱢᱚᱛᱚ ᱫᱚ ᱵᱟᱝ᱾ ᱚᱱᱮ ᱡᱮ ᱚᱲᱟᱜ ᱨᱮᱵᱚᱱ ᱟᱹᱜᱩ ᱠᱮᱫ ᱠᱚᱫᱚ, ᱩᱱ ᱥᱚᱢᱚᱭ ᱥᱩᱱᱩᱢ ᱥᱤᱸᱫᱩᱨ ᱟᱛᱮ ᱵᱚᱱ ᱚᱡᱚᱜ ᱠᱮᱫ ᱠᱚᱣᱟ, ᱜᱚᱴᱟ ᱦᱚᱲᱢᱚ ᱨᱮᱦᱚᱸ ᱵᱚᱱ ᱪᱷᱩᱯ ᱠᱮᱫ ᱠᱚᱣᱟ, ᱦᱮᱸ ᱥᱮ ᱵᱟᱝ? ᱦᱚᱲᱢᱚ ᱠᱚᱨᱮ ᱵᱚᱱ ᱪᱷᱩᱯ ᱠᱮᱫ ᱠᱚᱣᱟ, ᱫᱮᱨᱮᱧ ᱨᱮᱵᱚᱱ ᱥᱩᱱᱩᱢ ᱵᱚᱱ ᱚᱡᱚᱜ ᱠᱚᱣᱟ, ᱛᱟᱨᱯᱚᱨᱮ ᱠᱷᱩᱨᱟᱹ ᱠᱚᱨᱮ᱾ ᱟᱫᱚ ᱚᱱᱮ ᱡᱮ ᱦᱤᱞᱳᱜ ᱚᱱᱟ ᱜᱚᱲᱟ ᱨᱮᱵᱚᱱ ᱟᱲᱟᱜ ᱮᱫ ᱠᱚᱫᱚ, ᱡᱮ ᱦᱤᱞᱳᱜ ᱟᱲᱟᱜ ᱢᱟᱦᱟ ᱵᱚᱱ ᱢᱮᱱᱮᱫ ᱫᱚ, ᱚᱱᱟ ᱟᱲᱟᱜ ᱢᱟᱦᱟ ᱫᱚ ᱚᱱᱮ ᱴᱷᱟᱹᱠᱩᱨ ᱮᱱᱟ ᱞᱟᱦᱟᱨᱮ ᱞᱟᱹᱭ ᱠᱮᱫ ᱫᱚᱧ, ᱟᱞᱮ ᱟᱯᱮ ᱯᱮ ᱱᱚᱰᱮ ᱨᱩᱣᱟᱹᱲ ᱟᱹᱜᱩᱭᱮᱫ ᱯᱮᱭᱟ, ᱦᱮᱸ, ᱟᱯᱮ ᱫᱚ ᱟᱯᱮᱭᱟᱜ ᱫᱷᱚᱱ ᱪᱮᱛᱟᱱ ᱛᱮᱯᱮ ᱛᱟᱲᱟᱢ ᱟᱹᱜᱩᱭᱟ᱾ ᱩᱱ ᱫᱚ ᱫᱩᱣᱟᱹᱨ ᱤᱭᱟᱹ ᱠᱚᱨᱮ ᱚᱱᱟ ᱦᱚᱞᱚᱝ ᱛᱮ, ᱦᱚᱞᱚᱝ ᱛᱮᱵᱚᱱ ᱠᱷᱚᱲ ᱤᱭᱟᱹ ᱵᱚᱱ ᱵᱮᱱᱟᱣ ᱤᱫᱤᱭᱟ, ᱚᱱᱟ ᱟᱸᱠᱟᱣ ᱤᱫᱤᱭᱟ, ᱚᱱᱟ ᱪᱮᱛᱟᱱ ᱛᱮᱠᱚ ᱵᱚᱱ ᱟᱠᱚ ᱠᱚ ᱛᱟᱲᱟᱢ ᱩᱰᱩᱝ ᱟᱠᱚ, ᱟᱨ ᱡᱚᱢᱟᱜ ᱦᱚᱸ ᱚᱱᱠᱟ ᱛᱮᱵᱚᱱ ᱫᱚᱦᱚ ᱟᱠᱚ᱾ ᱚᱱᱟ ᱢᱤᱫᱴᱟᱝ ᱥᱟᱨᱦᱟᱣ ᱨᱮᱱᱟᱜ ᱢᱤᱫᱴᱟᱝ ᱢᱟᱹᱱ ᱥᱟᱨᱦᱟᱣ ᱨᱮᱱᱟᱜ ᱢᱤᱫᱴᱟᱝ ᱟᱫᱚ ᱱᱚᱣᱟ ᱫᱚ ᱦᱩᱭᱩᱜ ᱠᱟᱱᱟ ᱪᱮᱫ ᱞᱮᱠᱟ, ᱠᱷᱩᱱᱴᱤ ᱨᱮ ᱛᱚᱞ ᱠᱟᱛᱮ ᱫᱚ ᱱᱚᱣᱟ ᱫᱚ ᱨᱟᱹᱥᱠᱟᱹᱭᱟᱵᱚᱱ, ᱩᱱᱠᱩ ᱦᱚᱸᱵᱚᱱ ᱨᱟᱹᱥᱠᱟᱹ ᱦᱚᱪᱚ ᱠᱚᱣᱟ᱾ ᱱᱚᱣᱟ ᱦᱚᱸ ᱨᱟᱹᱥᱠᱟᱹ ᱨᱚᱢᱚᱡᱽ ᱛᱟᱞᱟ ᱛᱮᱜᱮ ᱱᱚᱣᱟ ᱢᱤᱫᱴᱟᱝ ᱥᱚᱫᱚᱨ ᱦᱚᱪᱚ ᱦᱩᱭᱩᱜ ᱠᱟᱱᱟ, ᱥᱟᱨᱦᱟᱣ ᱠᱟᱹᱢᱤ ᱦᱚᱨᱟ᱾ ᱦᱳᱭ, ᱟᱨ ᱟᱹᱰᱤ ᱟᱹᱰᱤ ᱠᱤᱪᱷᱩ ᱵᱚᱱ ᱥᱟᱡᱟᱣ ᱦᱚᱸᱵᱚᱱ ᱥᱟᱡᱟᱣ ᱠᱚᱣᱟ, ᱦᱮᱸ ᱥᱮ ᱵᱟᱝ? ᱦᱮᱸ, ᱱᱚᱣᱟ ᱥᱚᱦᱨᱟᱭ ᱫᱚᱵᱚᱱ ᱢᱟᱱᱟᱣᱮᱫᱟ, ᱢᱮᱱᱠᱷᱟᱱ ᱥᱚᱦᱨᱟᱭ ᱫᱚ ᱢᱟᱱᱮ ᱚᱠᱟ ᱵᱤᱫᱟᱹᱞ ᱨᱮ ᱦᱩᱭ ᱞᱮᱱᱟ ᱢᱮᱱᱛᱮ ᱟᱹᱵᱤᱱᱟᱜ ᱦᱩᱫᱤᱥ, ᱢᱩᱨᱢᱩ ᱜᱚᱢᱠᱮ, ᱟᱢ ᱞᱟᱹᱭ ᱛᱟᱵᱚᱱ᱾ ᱟᱫᱚ ᱥᱚᱦᱨᱟᱭ ᱵᱤᱫᱟᱹᱞ ᱫᱚ ᱟᱫᱚ ᱚᱱᱟ ᱵᱤᱫᱟᱹᱞ ᱠᱷᱚᱱ ᱜᱮᱵᱚᱱ ᱥᱟᱵ ᱫᱟᱲᱮᱭᱟᱜᱼᱟ᱾ ᱚᱱᱟ ᱡᱟᱦᱟᱸ ᱚᱠᱛᱚ ᱨᱮ ᱟᱵᱚᱨᱮᱱ ᱦᱚᱲ ᱦᱚᱯᱚᱱ ᱠᱚ ᱥᱮ ᱠᱷᱮᱨᱣᱟᱲ ᱦᱚᱯᱚᱱ ᱠᱚ ᱦᱮᱥᱮᱡ ᱥᱮᱠᱮᱡ ᱥᱩᱠ ᱨᱮᱠᱚ ᱛᱟᱦᱮᱸ ᱠᱟᱱᱟ, ᱦᱮᱸ, ᱚᱱᱟ ᱥᱩᱠ ᱯᱚᱨᱮ ᱜᱮ ᱡᱚᱠᱷᱚᱱ ᱫᱩᱠ ᱨᱮᱠᱚ ᱧᱩᱨᱦᱟᱹᱭᱮᱱᱟ, ᱚᱱᱠᱟ ᱢᱟᱱᱟᱣ ᱫᱷᱚᱨᱚᱢ ᱵᱮᱫᱷᱚᱨᱚᱢ ᱠᱟᱹᱢᱤ ᱠᱷᱟᱹᱛᱤᱨ ᱛᱮ ᱥᱩᱞᱩᱠ ᱥᱟᱹᱜᱟᱹᱭ ᱠᱷᱚᱱ ᱠᱚ ᱪᱷᱩᱰᱟᱹᱨ ᱮᱱᱟ ᱠᱚ, ᱚᱱᱟ ᱛᱟᱭᱚᱢ ᱡᱟᱦᱟᱸ ᱥᱚᱥᱟᱨ ᱠᱚ ᱧᱟᱢ ᱠᱮᱜᱼᱟ, ᱚᱱᱟ ᱵᱤᱫᱟᱹᱞ ᱜᱮ ᱥᱟᱵ ᱜᱟᱱᱚᱜᱼᱟ᱾ ᱡᱮᱦᱮᱛᱩ ᱟᱵᱚᱣᱟᱜ ᱫᱚ ᱚᱱᱠᱟᱱᱟᱝ ᱫᱚ ᱰᱮᱴ ᱴᱷᱤᱠᱩᱪᱤ ᱚᱱᱠᱟ ᱞᱮᱠᱟ ᱫᱚ ᱵᱟᱹᱱᱩᱜ ᱛᱟᱵᱚᱱᱟ᱾ ᱤᱧ ᱦᱚᱸ ᱠᱟᱹᱴᱤᱡ ᱤᱧ ᱡᱩᱴᱤᱡᱟᱜ ᱠᱟᱱ ᱛᱟᱵᱚᱱᱟ ᱱᱚᱰᱮ᱾ ᱡᱟᱦᱟᱸ ᱫᱚ ᱦᱩᱭᱩᱜ ᱠᱟᱱᱟ ᱯᱟᱹᱦᱤᱞ ᱢᱟᱱᱣᱟ, ᱢᱟᱱᱮ ᱟᱹᱫᱤᱢ ᱡᱩᱜᱽ ᱠᱷᱚᱱᱟᱜ, ᱟᱹᱫᱤᱢ ᱡᱩᱜᱽ ᱡᱟᱦᱟᱸ ᱢᱟᱹᱱᱢᱤ ᱡᱚᱠᱷᱚᱱ ᱠᱚ ᱥᱮᱪᱮᱫ ᱮᱱᱟ, ᱦᱮᱸ, ᱚᱨᱛᱷᱟᱛ ᱢᱟᱱᱮ ᱵᱤᱨ ᱠᱚ ᱜᱟᱡᱟᱲ ᱠᱚ ᱢᱟᱜ ᱯᱷᱟᱨᱪᱟ ᱠᱟᱛᱮ ᱵᱟᱹᱫᱽ ᱵᱟᱹᱭᱦᱟᱹᱲ ᱠᱚ ᱛᱮᱭᱟᱨᱮᱱᱟ, ᱡᱟᱦᱟᱸ ᱫᱚ ᱚᱱᱮ ᱟᱵᱚ ᱵᱚᱱ ᱞᱟᱹᱭᱟ ᱚᱱᱮ ᱠᱨᱤᱥᱤ ᱥᱚᱵᱷᱭᱚᱛᱟ ᱡᱟᱦᱟᱸ, ᱟᱪᱪᱷᱟ᱾ ᱦᱮᱸ, ᱡᱚᱠᱷᱚᱱ ᱪᱟᱥᱵᱟᱥ ᱠᱚ ᱥᱮᱬᱟᱭᱮᱫᱟ ᱟᱨᱠᱤ, ᱚᱱᱮ ᱟᱨᱡᱟᱣ ᱠᱟᱛᱮ, ᱚᱱᱮ ᱡᱚᱢ ᱨᱮᱱᱟᱜ ᱡᱚᱠᱷᱚᱱ ᱠᱚ ᱩᱭᱦᱟᱹᱨ ᱠᱮᱫᱟ, ᱚᱱᱮ ᱠᱨᱤᱥᱤ ᱥᱚᱵᱷᱭᱚᱛᱟ ᱡᱩᱜᱽ ᱠᱷᱚᱱᱟᱜ ᱜᱮ ᱡᱟᱹᱱᱤᱡ ᱠᱚ ᱦᱟᱯᱲᱟᱢ ᱠᱚ ᱱᱚᱣᱟ ᱥᱚᱨᱦᱟᱭ ᱠᱚᱦᱚᱸ ᱠᱚ ᱮᱛᱚᱦᱚᱵ ᱞᱮᱫᱟ᱾ ᱟᱪᱪᱷᱟ, ᱟᱪᱪᱷᱟ᱾ ᱥᱟᱹᱨᱤ ᱥᱚᱨᱦᱟᱭ ᱦᱚᱸᱠᱚ ᱢᱮᱱ ᱮᱫᱟ, ᱢᱮᱱᱠᱷᱟᱱ ᱥᱟᱹᱨᱤ ᱥᱚᱨᱦᱟᱭ ᱫᱚ ᱟᱵᱟᱨ ᱪᱮᱫᱟᱜ ᱠᱚ ᱢᱮᱱ ᱦᱚᱪᱚᱭᱮᱫᱟ? ᱚᱱᱮ ᱡᱟᱦᱟᱸ ᱵᱚᱱ ᱜᱟᱞᱚᱪ ᱠᱮᱫ ᱫᱚ ᱢᱤᱫ ᱜᱷᱟᱹᱲᱤ ᱞᱟᱦᱟ ᱨᱮᱜᱮ, ᱜᱟᱹᱭ ᱰᱟᱝᱨᱤ ᱢᱤᱦᱩ ᱢᱮᱨᱚᱢ ᱱᱩᱠᱩ ᱚᱱᱮ ᱠᱚ ᱩᱥᱟᱹᱫ ᱞᱮᱱᱛᱮ ᱚᱱᱟ ᱠᱚ ᱫᱟᱹᱲ ᱞᱮᱫ ᱫᱚ, ᱦᱮᱸ, ᱞᱟᱹᱞᱤᱥ ᱞᱮᱫᱟ ᱠᱚ ᱴᱷᱟᱹᱠᱩᱨ ᱴᱷᱟᱹᱠᱩᱨᱟᱱ ᱴᱷᱮᱱ᱾ ᱛᱟᱦᱚᱞᱮ ᱩᱱᱠᱩ ᱟᱨᱚ ᱵᱩᱡᱷᱟᱹᱣ ᱠᱟᱛᱮ ᱞᱤᱴᱟᱹ ᱜᱚᱸᱥᱟᱭ ᱟᱨᱚ ᱢᱟᱹᱱᱢᱤ ᱠᱚᱦᱚᱸᱭ ᱵᱩᱡᱷᱟᱹᱣ ᱠᱮᱫ ᱠᱚᱣᱟᱭ, ᱜᱟᱹᱭ ᱰᱟᱝᱨᱤ ᱠᱚ ᱵᱩᱡᱷᱟᱹᱣ ᱠᱟᱛᱮ ᱦᱚᱸ ᱟᱨᱚ ᱡᱚᱠᱷᱚᱱᱮ ᱟᱹᱜᱩ ᱦᱚᱴᱚ ᱠᱟᱠᱚ ᱠᱟᱱᱟᱭ ᱡᱮ ᱢᱟᱹᱱᱢᱤ ᱡᱚᱛᱚᱱ ᱡᱚᱜᱟᱣ ᱨᱮ ᱥᱮ ᱱᱩᱠᱩ ᱴᱷᱮᱱ ᱜᱮ ᱛᱟᱦᱮᱸ ᱞᱟᱹᱜᱤᱫ ᱛᱮ, ᱛᱚ ᱩᱱᱨᱮ ᱢᱟᱹᱱᱢᱤ ᱥᱤᱠᱷᱟᱹᱣ ᱞᱮᱫ ᱠᱚᱣᱟᱭ, ᱟᱯᱮ ᱦᱚᱸ ᱱᱩᱠᱩ ᱫᱚ ᱚᱱᱮ ᱡᱚᱛᱚᱱ ᱡᱚᱜᱟᱣ ᱠᱟᱛᱮ ᱜᱮ ᱱᱩᱠᱩ ᱫᱚ ᱟᱹᱜᱩ ᱠᱚᱯᱮ, ᱢᱟᱱᱮ ᱥᱟᱨᱦᱟᱣ ᱠᱟᱛᱮ ᱜᱮ ᱟᱹᱜᱩ ᱠᱚᱯᱮ, ᱡᱚᱛᱚᱱ ᱡᱚᱜᱟᱣ ᱠᱚᱯᱮ, ᱱᱩᱠᱩ ᱫᱚ ᱱᱟᱦᱟᱪᱟᱨ ᱟᱞᱚᱯᱮ ᱱᱟᱦᱟᱪᱟᱨᱟ᱾ ᱟᱪᱪᱷᱟ, ᱟᱪᱪᱷᱟ᱾ ᱢᱟᱹᱱᱢᱤ ᱚᱱᱟ ᱠᱟᱛᱷᱟ ᱠᱚ ᱦᱮᱸ ᱥᱟᱹᱨᱤᱭᱟᱜ ᱛᱟᱦᱮᱸᱜᱼᱟ᱾ ᱟᱨ ᱜᱟᱹᱭ ᱰᱟᱝᱨᱟ ᱠᱚ ᱪᱮᱛᱟᱱ ᱨᱮ ᱩᱱᱟᱹᱜ ᱱᱟᱦᱟᱪᱟᱨ ᱦᱚᱸ ᱵᱟᱠᱚ ᱱᱟᱦᱟᱪᱟᱨ ᱛᱟᱵᱚᱱᱟ ᱱᱮᱛᱟᱨ ᱫᱚ᱾ ᱟᱨ ᱥᱟᱶᱛᱮ ᱟᱵᱚ ᱯᱮᱲᱟ ᱠᱚᱦᱚᱸ ᱮᱱᱛᱮ, ᱦᱮᱸ ᱥᱮ ᱵᱟᱝ? ᱡᱟᱦᱟᱸᱭ ᱠᱚᱠᱚ ᱦᱤᱡᱩᱜ ᱠᱟᱱ ᱛᱟᱵᱚᱱᱟ, ᱦᱚᱯᱚᱱ ᱮᱨᱟ ᱠᱚ ᱥᱮ ᱢᱤᱥᱮᱨᱟ ᱠᱚ, ᱱᱩᱠᱩ ᱦᱚᱸ ᱢᱤᱫᱴᱟᱝ ᱟᱦᱞᱟᱫ ᱫᱩᱞᱟᱹᱲ ᱛᱟᱞᱟᱛᱮ ᱢᱤᱫᱴᱟᱝ ᱡᱮ ᱫᱟᱨᱟᱢᱮᱫ ᱠᱚᱣᱟ ᱵᱚᱱ᱾ ᱦᱮᱸ, ᱛᱚ ᱚᱱᱮ ᱴᱷᱟᱹᱠᱩᱨᱟᱜ ᱠᱟᱛᱷᱟ ᱚᱱᱟ ᱠᱚ ᱦᱮᱸ ᱥᱟᱹᱨᱤ ᱞᱮᱫ ᱛᱮᱜᱮ ᱡᱟᱹᱱᱤᱡ ᱚᱱᱟ ᱞᱟᱹᱜᱤᱫ ᱛᱮᱜᱮ ᱛᱚ ᱱᱚᱣᱟ ᱥᱚᱨᱦᱟᱭ ᱯᱚᱨᱚᱵᱽ ᱫᱚ᱾ ᱟᱪᱪᱷᱟ᱾ ᱦᱮᱸ, ᱛᱚ ᱚᱱᱟ ᱠᱷᱟᱹᱛᱤᱨ ᱛᱮᱜᱮ ᱡᱟᱹᱱᱤᱡ ᱠᱷᱟᱱ ᱫᱚ ᱚᱱᱟ ᱥᱟᱹᱨᱤ ᱥᱚᱨᱦᱟᱭ ᱫᱚ ᱢᱮᱱᱚᱜᱚᱜ ᱠᱟᱱᱟ᱾ ᱥᱟᱹᱨᱤ ᱥᱚᱨᱦᱟᱭ ᱫᱚ ᱚᱱᱠᱟ ᱢᱮᱱᱚᱜᱚᱜᱼᱟ᱾ ᱢᱩᱨᱢᱩ ᱜᱚᱢᱠᱮ, ᱟᱢᱟᱜ ᱦᱩᱫᱤᱥ ᱫᱚ ᱠᱤ ᱱᱚᱣᱟ ᱜᱮ ᱥᱮ ᱟᱨᱚ? ᱱᱚᱝᱠᱟ ᱜᱤᱧ ᱦᱩᱫᱤᱥᱮᱜᱼᱟ᱾ ᱟᱪᱪᱷᱟ, ᱥᱚᱦᱨᱟᱭ ᱵᱚᱱ ᱧᱮᱞ ᱮᱫᱟ, ᱢᱤᱫᱴᱟᱝ ᱡᱟᱦᱟᱸ ᱛᱤᱱᱟᱹᱜ ᱯᱚᱨᱚᱵᱽ ᱢᱮᱱᱟᱜ ᱛᱟᱵᱚᱱᱟ ᱟᱵᱚ ᱥᱟᱱᱛᱟᱲ ᱥᱟᱶᱛᱟ ᱨᱮ, ᱚᱱᱟ ᱠᱚ ᱡᱷᱚᱛᱚ ᱠᱷᱚᱱᱟᱜ ᱯᱚᱨᱚᱵᱽ ᱞᱮᱠᱟᱛᱮ ᱱᱚᱣᱟ ᱧᱩᱢ ᱦᱟᱞᱟᱝᱟᱜ ᱢᱤᱫᱴᱟᱝ ᱯᱚᱨᱚᱵᱽ ᱠᱟᱱ ᱛᱟᱵᱚᱱᱟ, ᱡᱟᱦᱟᱸ ᱫᱚ ᱥᱚᱦᱨᱟᱭ ᱯᱚᱨᱚᱵᱽ ᱫᱚ ᱢᱟᱱᱮ ᱦᱟᱹᱛᱤ ᱥᱟᱶ ᱦᱚᱸᱠᱚ ᱛᱩᱞᱩᱡ ᱟᱠᱟᱜᱼᱟ᱾ ᱢᱮᱱᱠᱷᱟᱱ ᱱᱚᱣᱟ ᱦᱟᱹᱛᱤ ᱥᱟᱞᱟᱜ ᱫᱚ ᱛᱩᱞᱟᱹᱡᱚᱠᱷᱟ ᱨᱮᱱᱟᱜ ᱚᱡᱮ ᱫᱚ ᱪᱮᱫ ᱠᱟᱱᱟ, ᱢᱩᱨᱢᱩ ᱜᱚᱢᱠᱮ, ᱟᱢᱟᱜ ᱦᱩᱫᱤᱥ ᱛᱮ? ᱟᱫᱚ ᱦᱟᱹᱛᱤ ᱫᱚ ᱞᱟᱹᱭ ᱜᱟᱱᱚᱜᱼᱟ, ᱛᱤᱱᱟᱹᱝ ᱜᱟᱱ ᱡᱤᱵᱽᱼᱡᱤᱭᱟᱹᱞᱤ ᱠᱚ ᱢᱮᱱᱟᱜ ᱠᱚᱣᱟ, ᱩᱱᱠᱩ ᱢᱩᱫᱽᱨᱮ ᱦᱟᱹᱛᱤ ᱫᱚ ᱢᱟᱱᱮ ᱡᱷᱚᱛᱚ ᱠᱷᱚᱱ ᱠᱚ ᱥᱚᱨᱮᱥᱟ᱾ ᱟᱪᱪᱷᱟ᱾ ᱢᱟᱱᱮ ᱦᱚᱲᱢᱚ ᱛᱮ ᱩᱥᱩᱞ ᱛᱮ ᱡᱷᱚᱛᱚ ᱠᱚ ᱥᱚᱨᱮᱥᱟ᱾ ᱟᱨ ᱟᱵᱚ ᱥᱟᱶᱛᱟ ᱨᱮᱦᱚᱸ ᱛᱤᱱᱟᱹᱝ ᱜᱟᱱ ᱯᱚᱨᱚᱵᱽ ᱯᱤᱦᱟᱹ ᱠᱚ ᱢᱮᱱᱟᱜ ᱟᱠᱟᱫᱟ, ᱚᱱᱟ ᱠᱷᱚᱱ ᱡᱷᱚᱛᱚ ᱯᱚᱨᱚᱵᱽ ᱜᱮ ᱵᱟᱨᱥᱤᱧ ᱯᱮ ᱢᱟᱦᱟ ᱫᱷᱩᱨᱤᱭᱟᱹ ᱵᱚᱱ ᱯᱚᱨᱚᱵᱚᱜ ᱠᱟᱱᱟ᱾ ᱟᱨ ᱢᱮᱱᱠᱷᱟᱱ ᱥᱚᱨᱦᱟᱭ ᱫᱚ ᱢᱚᱬᱮ ᱥᱤᱧ ᱢᱚᱬᱮ ᱧᱤᱫᱟᱹ ᱵᱚᱱ ᱱᱚᱣᱟ ᱵᱚᱱ ᱯᱚᱨᱚᱵᱮᱜᱼᱟ᱾ ᱟᱪᱪᱷᱟ᱾ ᱟᱫᱚ ᱚᱱᱠᱟ ᱞᱮᱠᱟᱛᱮ ᱞᱟᱹᱭ ᱜᱟᱱᱚᱜᱼᱟ ᱡᱮ ᱱᱚᱣᱟ ᱫᱚ ᱡᱷᱚᱛᱚ ᱠᱷᱚᱱ ᱯᱚᱨᱚᱵᱽ ᱦᱚᱸ ᱢᱟᱨᱟᱝᱟ, ᱚᱱᱟᱛᱮ ᱦᱟᱹᱛᱤ ᱥᱩᱞᱩᱡ ᱵᱚᱱ ᱛᱩᱞᱟᱹ ᱡᱚᱠᱷᱟ ᱟᱠᱟᱫᱮᱭᱟ᱾ ᱮᱴᱟᱜ ᱮᱴᱟᱜ ᱵᱚᱸᱜᱟ ᱵᱩᱨᱩ ᱠᱚ ᱯᱚᱨᱚᱵᱽ ᱠᱚ ᱧᱮᱞ ᱠᱟᱱᱟ, ᱦᱚᱭᱛᱳ ᱩᱢ ᱦᱤᱞᱳᱜ, ᱥᱟᱹᱨᱫᱤ ᱦᱤᱞᱳᱜ ᱟᱨ ᱚᱱᱴᱟ ᱡᱟᱞᱮ ᱢᱟᱦᱟ, ᱯᱮ ᱢᱟᱦᱟ᱾ ᱢᱮᱱᱠᱷᱟᱱ ᱱᱚᱣᱟ ᱫᱚ ᱢᱚᱬᱮ ᱢᱟᱦᱟ ᱵᱚᱱ ᱯᱟᱞᱚᱱᱮᱫ ᱛᱮᱜᱮ ᱫᱚ ᱢᱟᱱᱮ ᱦᱟᱹᱛᱤ ᱞᱮᱠᱟ ᱜᱮ ᱱᱚᱣᱟ ᱫᱚ ᱵᱩᱡᱷᱟᱹᱜ ᱠᱟᱱ ᱛᱮᱜᱮ ᱦᱟᱹᱛᱤ ᱞᱮᱠᱟᱱ ᱥᱚᱨᱦᱟᱭ ᱵᱚᱱ ᱞᱟᱹᱭ ᱮᱫᱟ᱾ ᱦᱮᱸ᱾ ᱡᱤᱭᱟᱹᱞᱤ ᱥᱟᱶᱛᱮ ᱢᱟᱹᱱᱢᱤ ᱦᱚᱸᱠᱚ ᱨᱟᱹᱥᱠᱟᱹ ᱨᱚᱢᱚᱡᱽ ᱛᱟᱦᱮᱸ᱾ ᱫᱚᱢᱮ, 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 ᱫᱚᱢᱮ᱾ ᱚᱱᱟ ᱠᱷᱟᱹᱛᱤᱨ ᱛᱮ ᱢᱚᱬᱮ ᱥᱤᱧ ᱢᱚᱬᱮ ᱧᱤᱫᱟᱹ, ᱢᱚᱬᱮ ᱧᱤᱫᱟᱹ ᱵᱚᱱ ᱠᱚ ᱯᱚᱨᱚᱵᱽ ᱫᱚᱠᱚ ᱢᱟᱱᱟᱣ ᱮᱫᱟ᱾ ᱢᱟᱱᱟᱣ ᱮᱫᱟ᱾ ᱱᱚᱣᱟ ᱥᱚᱦᱨᱟᱭ ᱡᱟᱦᱟᱸ ᱵᱚᱱ ᱜᱟᱞᱚᱪ ᱮᱫᱟ, ᱚᱱᱟ ᱵᱷᱤᱛᱤᱨ ᱨᱮ ᱛᱚ ᱡᱟᱦᱟᱸ ᱱᱟᱜᱟᱢ ᱠᱟᱛᱷᱟ ᱵᱤᱱ ᱞᱟᱹᱭ ᱮᱫᱟ, ᱱᱚᱣᱟ ᱜᱮ ᱠᱤ ᱡᱚᱛᱷᱟᱛ ᱱᱟᱜᱟᱢ ᱥᱮ ᱟᱨᱚ ᱚᱱᱠᱟᱱᱟᱜ ᱩᱭᱦᱟᱹᱨ ᱫᱤᱥᱟᱹᱜ ᱠᱟᱱᱟ ᱱᱟᱜᱟᱢ ᱠᱟᱛᱷᱟ? ᱱᱟᱜᱟᱢ ᱠᱟᱛᱷᱟ ᱨᱮᱫᱚ ᱱᱚᱣᱟ ᱢᱟ ᱢᱤᱫ ᱨᱚᱠᱚᱢ ᱟᱸᱡᱚᱢ ᱦᱩᱭ ᱟᱠᱟᱱᱟ, ᱟᱨᱦᱚᱸ ᱱᱚᱝᱠᱟ ᱟᱸᱡᱚᱢ ᱵᱟᱲᱟ ᱦᱩᱭ ᱟᱠᱟᱱᱟ, ᱥᱚᱨᱦᱟᱭ ᱫᱚ ᱚᱱᱮ ᱯᱟᱹᱦᱤᱞ ᱩᱱᱠᱩ ᱛᱩᱨᱩᱭ ᱵᱚᱭᱦᱟ, ᱦᱮᱸ, ᱢᱟᱱᱮ ᱢᱤᱫᱴᱟᱝ ᱫᱚ ᱟᱡ ᱫᱤᱫᱤ ᱠᱟᱱᱟᱭ ᱢᱟᱨᱟᱝᱤᱡ, ᱦᱮᱸ, ᱩᱱᱤ ᱫᱤᱫᱤ ᱟᱨ ᱢᱚᱬᱮ ᱵᱚᱭᱦᱟ ᱠᱚ ᱛᱟᱦᱮᱸ ᱠᱟᱱᱟ᱾ ᱡᱚᱠᱷᱚᱱ ᱟᱭᱳ ᱵᱟᱵᱟ ᱠᱤᱱ ᱜᱚᱛᱚᱭᱮᱱᱟ, ᱴᱩᱣᱟᱹᱨ ᱮᱱᱟ ᱠᱚ ᱡᱚᱠᱷᱚᱱ, ᱛᱚᱠᱷᱚᱱ ᱩᱱᱤ ᱫᱤᱫᱤ ᱜᱮ ᱦᱮᱡ ᱠᱟᱛᱮ ᱱᱩᱠᱩᱭ ᱦᱟᱹᱨ ᱥᱟᱢᱴᱟᱣ ᱞᱮᱫ ᱠᱚᱣᱟᱭ ᱥᱮ ᱦᱚᱲ ᱞᱮᱫ ᱠᱚᱣᱟᱭ᱾ ᱟᱫᱚ ᱚᱱᱟ ᱦᱤᱥᱟᱹᱵ ᱛᱮ ᱟᱫᱚ ᱱᱚᱣᱟ ᱥᱚᱨᱦᱟᱭ ᱨᱮ ᱩᱱᱤ ᱠᱚ ᱩᱭᱦᱟᱹᱨᱮᱭᱟ, ᱦᱮᱸ, ᱩᱭᱦᱟᱹᱨ ᱠᱟᱛᱮ ᱩᱱᱤ ᱦᱚᱸᱠᱚ ᱱᱮᱣᱛᱟᱭᱮᱭᱟ ᱥᱮᱠᱚ ᱟᱹᱜᱩᱭᱮᱭᱟ ᱠᱚ ᱯᱚᱨᱚᱵᱽ ᱨᱮ᱾ ᱦᱮᱸ, ᱱᱚᱝᱠᱟ ᱦᱚᱸ ᱟᱹᱰᱤ ᱡᱟᱭᱜᱟ ᱨᱮ ᱟᱸᱡᱚᱢ ᱠᱟᱱᱟ, ᱟᱸᱡᱚᱢ ᱟᱠᱟᱱᱟ ᱞᱟᱹᱭ ᱟᱨᱠᱤ᱾ ᱠᱟᱛᱷᱟ ᱟᱨᱠᱤ, ᱦᱮᱸ᱾ ᱟᱫᱚ ᱱᱚᱣᱟ ᱫᱚ ᱢᱟᱨᱟᱝ ᱫᱟᱹᱭ ᱯᱚᱨᱚᱵᱽ ᱦᱚᱸᱠᱚ ᱢᱟᱨᱟᱝ ᱫᱟᱹᱭ ᱯᱚᱨᱚᱵᱽ ᱦᱚᱸᱠᱚ ᱢᱮᱱ ᱜᱮᱭᱟ᱾ ᱢᱮᱱ ᱜᱮᱭᱟ᱾ ᱟᱹᱰᱤ ᱡᱟᱭᱜᱟ ᱨᱮ᱾ ᱛᱚ ᱱᱚᱜᱼᱚᱭ ᱥᱚᱦᱨᱟᱭ ᱤᱫᱤ ᱠᱟᱛᱮ ᱟᱹᱰᱤ ᱠᱤᱪᱷᱩ ᱜᱮ ᱛᱚ ᱵᱚᱱ ᱜᱟᱞᱢᱟᱨᱟᱣ ᱠᱮᱫᱟ ᱵᱚᱱ᱾ ᱯᱳᱭᱞᱳ ᱦᱟᱹᱴᱤᱧ ᱫᱚ ᱱᱚᱰᱮ ᱜᱮᱵᱚᱱ ᱢᱩᱪᱟᱹᱫᱟ, ᱫᱚᱥᱟᱨ ᱦᱟᱹᱴᱤᱧ ᱨᱮ ᱟᱨᱚ ᱵᱚᱱ ᱧᱟᱯᱟᱢᱟ᱾ ᱢᱟ ᱟᱞᱮ ᱥᱟᱱᱛᱟᱲᱤ ᱟᱠᱷᱲᱟ ᱯᱟᱦᱴᱟ ᱠᱷᱚᱱ ᱟᱭᱢᱟ ᱟᱭᱢᱟ ᱥᱟᱨᱦᱟᱣ ᱥᱟᱶᱛᱮ ᱢᱟ ᱡᱚᱦᱟᱨ᱾ ᱡᱚᱦᱟᱨ᱾ ᱥᱚᱦᱨᱟᱭ ᱯᱚᱨᱚᱵᱽ ᱵᱟᱵᱚᱛ ᱜᱟᱞᱢᱟᱨᱟᱣ ᱨᱮᱭᱟᱜ ᱯᱳᱭᱞᱳ ᱦᱟᱹᱴᱤᱧ ᱯᱮ ᱟᱸᱡᱚᱢ ᱠᱮᱫ ᱛᱟᱵᱚᱱᱟ᱾ ᱥᱮᱞᱮᱫ ᱞᱮᱱᱟ ᱠᱚ ᱠᱟᱞᱤᱪᱚᱨᱚᱱ ᱢᱩᱨᱢᱩ, ᱪᱚᱱᱫᱨᱚ ᱢᱳᱦᱚᱱ ᱴᱩᱰᱩ ᱟᱨ ᱪᱚᱱᱫᱨᱚ ᱢᱳᱦᱚᱱ ᱢᱟᱱᱰᱤ᱾ ᱱᱚᱣᱟ ᱨᱮᱭᱟᱜ ᱜᱮ ᱫᱚᱥᱟᱨ ᱦᱟᱹᱴᱤᱧ ᱫᱚ ᱩᱪᱷᱟᱹᱱᱚᱜᱼᱟ ᱜᱟᱯᱟᱱᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮ᱾ ᱟᱨ ᱟᱸᱡᱚᱢᱚᱜᱼᱟ ᱠᱚᱢᱚᱞ ᱦᱮᱢᱵᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ᱾ ᱜᱟᱯᱟ ᱛᱤᱠᱤᱱ 12:30 ᱵᱟᱡᱟᱜ ᱠᱷᱚᱱ 1 ᱵᱟᱡᱟᱜ ᱦᱟᱹᱵᱤᱡ ᱢᱳᱭᱛᱨᱤ ᱪᱮᱱᱮᱞ ᱨᱮ ᱩᱪᱷᱟᱹᱱᱚᱜᱼᱟ ᱥᱟᱱᱛᱟᱲᱤ ᱥᱮᱨᱮᱧ ᱟᱠᱷᱲᱟ᱾ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱥᱟᱱᱛᱟᱲᱤ ᱟᱠᱷᱲᱟ ᱨᱮ ᱟᱸᱡᱚᱢᱚᱜᱼᱟ ᱨᱚᱵᱤᱞᱳᱪᱚᱱ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱵᱟᱦᱟᱢᱟᱹᱭ ᱠᱳᱥᱚᱞ ᱦᱟᱸᱥᱫᱟ ᱟᱨ ᱥᱟᱶᱛᱮᱱ ᱠᱚᱣᱟᱜ ᱥᱮᱨᱮᱧ, ᱡᱚᱵᱟᱨᱟᱱᱤ ᱢᱟᱱᱰᱤ ᱟᱨ ᱥᱟᱶᱛᱮᱱ ᱠᱚᱣᱟᱜ ᱥᱮᱨᱮᱧ, ᱟᱨ ᱟᱸᱡᱚᱢᱚᱜᱼᱟ ᱯᱨᱚᱫᱷᱟᱱ ᱢᱚᱱᱛᱨᱤ ᱠᱨᱤᱥᱤ ᱥᱤᱧᱪᱟᱭ ᱡᱳᱡᱚᱱᱟ ᱵᱟᱵᱚᱛ ᱛᱷᱩᱛᱤ, ᱛᱷᱩᱛᱤᱭᱟᱭ ᱰᱚᱠᱴᱚᱨ ᱵᱤᱯᱞᱚᱵ ᱴᱩᱰᱩ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾